ᱟᱯᱚᱥᱛᱚᱞ ᱠᱟᱹᱢᱤ ᱯᱩᱛᱷᱤ ᱫᱚ ᱪᱮᱫ ᱠᱟᱱᱟ? ᱱᱚᱣᱟ ᱨᱮᱫᱚ ᱪᱮᱫ ᱵᱤᱥᱚᱭ ᱛᱮ ᱱᱚᱣᱟ ᱯᱩᱛᱷᱤ ᱨᱮᱫᱚ ᱚᱞ ᱟᱠᱟᱱᱟ? ᱟᱯᱚᱥᱛᱚᱞ ᱠᱟᱹᱢᱤ ᱯᱩᱛᱷᱤ ᱨᱮᱭᱟᱜ ᱡᱚᱥ, ᱱᱚᱣᱟ ᱨᱮᱭᱟᱜ ᱚᱞᱚᱜ ᱚᱠᱛᱮ, ᱱᱚᱣᱟ ᱨᱮᱱ ᱚᱞᱚᱜᱤᱡ ᱟᱨ ᱱᱚᱣᱟ ᱟᱯᱚᱥᱛᱚᱞ ᱯᱩᱛᱷᱤ ᱨᱮᱭᱟᱜ ᱥᱚᱢᱵᱟᱫ, ᱚᱱᱟ ᱵᱟᱵᱚᱛ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱯᱚᱥᱛᱚᱞ ᱠᱟᱹᱢᱤ ᱯᱩᱛᱷᱤ ᱡᱮᱴᱟ ᱵᱚᱱ ᱧᱮᱞᱟ, ᱚᱱᱟ ᱫᱚ ᱡᱚᱛᱚ ᱯᱩᱱᱩᱱ ᱵᱷᱟᱜᱮ ᱥᱚᱢᱵᱟᱫ ᱨᱮᱭᱟᱜ ᱠᱟᱛᱷᱟ ᱱᱚᱰᱮ ᱫᱚ ᱢᱤᱫ ᱥᱟᱶ ᱚᱱᱟ ᱨᱮᱭᱟᱜ ᱢᱩᱞ ᱛᱮ ᱠᱟᱱᱟ᱾ ᱟᱯᱚᱥᱛᱚᱞ ᱠᱟᱹᱢᱤ ᱯᱩᱛᱷᱤ ᱫᱚ ᱢᱤᱢᱤᱫ ᱤᱥᱟᱹᱭ ᱦᱚᱲ ᱠᱚ ᱞᱟᱹᱜᱤᱫ ᱥᱮ ᱵᱤᱥᱣᱟᱥᱤ ᱠᱚ ᱞᱟᱹᱜᱤᱫ ᱢᱤᱫᱴᱮᱱ ᱯᱨᱮᱠᱴᱤᱠᱮᱞ ᱵᱩᱠ ᱠᱟᱱᱟ ᱥᱮ ᱦᱮᱱᱰ ᱵᱩᱠ ᱠᱚ ᱢᱮᱛᱟᱣᱟᱜᱼᱟ, ᱢᱮᱱᱩᱭᱮᱞ ᱵᱩᱠ ᱠᱚ ᱢᱮᱛᱟᱣᱟᱜᱼᱟ᱾ ᱢᱟᱱᱮ ᱫᱚ ᱢᱤᱢᱤᱫ ᱜᱚᱴᱮᱡ ᱱᱤᱨᱫᱮᱥᱟᱣᱟᱞᱤ ᱵᱟᱵᱚᱱ ᱢᱮᱛᱟᱣᱟᱜᱼᱟ, ᱢᱤᱢᱤᱫ ᱜᱚᱴᱮᱡ ᱵᱤᱥᱚᱭ ᱨᱮ ᱥᱮ ᱚᱯᱷᱤᱥ ᱨᱮ ᱥᱮ ᱰᱤᱯᱟᱨᱴᱢᱮᱱᱴ ᱨᱮ ᱠᱚ ᱠᱟᱹᱢᱤ ᱨᱮ ᱢᱤᱢᱤᱫ ᱜᱚᱴᱮᱡ ᱯᱩᱛᱷᱤ ᱛᱟᱦᱮᱱ ᱛᱟᱠᱚᱣᱟ ᱟᱨ ᱚᱱᱟ ᱱᱟᱛᱮ ᱠᱚ ᱟᱹᱭᱩᱨ ᱦᱚᱪᱚᱜᱼᱟ, ᱱᱚᱣᱟ ᱱᱚᱣᱟ ᱱᱤᱭᱚᱢ ᱱᱤᱛᱤ ᱛᱟᱦᱮᱱᱟ᱾ ᱚᱱᱠᱟ ᱜᱮ ᱱᱚᱣᱟ ᱨᱮᱫᱚ ᱢᱤᱫᱴᱮᱱ ᱦᱚᱲ, ᱤᱥᱟᱹᱭ ᱦᱚᱲ ᱥᱮ ᱡᱤᱥᱩ ᱢᱟᱹᱥᱤ ᱟᱸᱜᱚᱪ ᱠᱟᱛᱮ ᱦᱚᱲ ᱪᱮᱫ ᱞᱮᱠᱟ ᱛᱟᱦᱮᱱ, ᱪᱮᱫ ᱞᱮᱠᱟ ᱠᱟᱹᱢᱤ, ᱪᱮᱫ ᱞᱮᱠᱟ ᱡᱤᱣᱮᱫ ᱦᱩᱭᱩᱜ ᱛᱟᱭᱟ, ᱠᱷᱨᱤᱥᱴᱟᱱ ᱦᱤᱥᱟᱹᱵ ᱛᱮ ᱚᱱᱟ ᱞᱟᱹᱜᱤᱫ ᱯᱨᱮᱠᱴᱤᱠᱮᱞ ᱵᱩᱠ ᱞᱮᱠᱟ ᱵᱚᱱ ᱢᱮᱱᱮᱫ ᱠᱟᱱᱟ᱾ ᱠᱟᱨᱚᱱ ᱱᱚᱣᱟ ᱡᱚᱛᱚ ᱤᱛᱤᱦᱟᱥ ᱱᱚᱣᱟ ᱨᱮ ᱥᱟᱵ ᱪᱟᱵᱟ ᱟᱠᱟᱱᱟ᱾ ᱞᱟᱜᱽ ᱵᱷᱟᱜᱽ ᱱᱚᱣᱟ ᱯᱩᱛᱷᱤ ᱫᱚ 62 ᱜᱟᱱ ᱨᱮ ᱚᱞ ᱟᱠᱟᱱᱟ᱾ 62 ᱥᱟᱞ ᱨᱮ ᱚᱞ ᱟᱠᱟᱱᱟ ᱱᱚᱣᱟ ᱯᱩᱛᱷᱤ ᱫᱚ᱾ ᱱᱩᱭ ᱞᱩᱠ ᱮ ᱚᱞ ᱟᱠᱟᱫᱟ᱾ ᱵᱟᱰᱟᱭ ᱜᱮᱭᱟ, ᱱᱚᱣᱟ ᱢᱮᱱᱛᱮ ᱢᱤᱫᱴᱮᱱ ᱵᱮᱠᱛᱤᱜᱚᱛᱚ ᱦᱤᱥᱟᱹᱵ ᱛᱮ ᱱᱚᱣᱟ ᱫᱚᱭ ᱚᱞ ᱟᱠᱟᱫᱟ ᱱᱚᱣᱟ ᱯᱩᱛᱷᱤ ᱫᱚ᱾ ᱟᱨ ᱱᱚᱣᱟ ᱫᱚ ᱢᱤᱫᱴᱮᱱ ᱵᱚᱸᱜᱟᱱ ᱦᱚᱲ ᱡᱟᱹᱛ ᱨᱮ, ᱡᱩᱫᱤ ᱡᱤᱦᱩᱫᱤ ᱦᱚᱲ ᱫᱚ ᱵᱟᱭ ᱛᱟᱦᱮᱸ ᱠᱟᱱᱟ, ᱛᱷᱤᱭᱳᱯᱷᱤᱞ ᱧᱩᱛᱩᱢᱟᱱ ᱢᱤᱫᱴᱮᱱ ᱦᱚᱲ ᱴᱷᱮᱱᱮ ᱚᱞ ᱞᱮᱫᱟ ᱱᱚᱣᱟ᱾ ᱱᱚᱣᱟ ᱯᱩᱛᱷᱤ ᱨᱮᱭᱟᱜ ᱟᱥᱚᱞ ᱡᱚᱥ ᱟᱨ ᱢᱚᱛᱞᱚᱵ ᱫᱚ ᱪᱮᱫ ᱠᱟᱱᱟ? ᱚᱱᱮ ᱚᱞ ᱠᱮᱫ ᱱᱩᱭ ᱛᱷᱤᱭᱳᱯᱷᱤᱞ ᱴᱷᱮᱱ ᱟᱥᱚᱞ ᱡᱚᱥ ᱟᱨ ᱢᱚᱛᱞᱚᱵ ᱫᱚ ᱪᱮᱫ ᱠᱟᱱᱟ? ᱵᱟᱨᱭᱟ ᱯᱮᱭᱟ ᱢᱮᱱᱟᱜᱼᱟ᱾ ᱯᱟᱹᱦᱤᱞ ᱫᱚᱵᱚᱱ ᱧᱮᱞᱮᱫ ᱠᱟᱱᱟ ᱡᱮ ᱪᱮᱫ ᱞᱮᱠᱟ ᱵᱤᱥᱣᱟᱹᱥᱤ ᱠᱚᱫᱚ ᱜᱚᱦᱟ ᱮᱢᱚᱜ ᱠᱚ ᱮᱦᱚᱵ ᱠᱮᱫᱟ ᱟᱨ ᱱᱚᱣᱟ ᱵᱷᱟᱹᱜᱤ ᱥᱚᱢᱵᱟᱫ ᱠᱚ ᱯᱨᱚᱪᱟᱨ ᱠᱟᱹᱢᱤ ᱠᱚ ᱮᱦᱚᱵ ᱠᱮᱫᱟ᱾ ᱱᱚᱣᱟ ᱯᱩᱛᱷᱤ ᱨᱮ ᱟᱹᱰᱤ ᱥᱟᱯᱷᱟ ᱛᱮ ᱚᱞ ᱟᱠᱟᱱᱟ᱾ ᱡᱤᱥᱩ ᱢᱟᱹᱥᱤ ᱥᱮᱨᱢᱟ ᱛᱮ ᱨᱟᱠᱟᱵ ᱛᱟᱭᱚᱢ ᱛᱤᱱ ᱨᱮᱠᱚ ᱨᱩᱣᱟᱹᱲ ᱦᱮᱡ ᱮᱱᱟ ᱚᱱᱮ ᱡᱟᱹᱭᱛᱩᱱ ᱵᱩᱨᱩ ᱠᱷᱚᱱ, ᱟᱨ ᱮᱱ ᱦᱤᱞᱳᱜ ᱠᱷᱚᱱ ᱜᱮ ᱱᱚᱣᱟ ᱨᱮᱭᱟᱜ ᱡᱚᱛᱚ ᱠᱷᱟᱹᱴᱤ ᱱᱟᱹᱴᱤ ᱥᱮ ᱟᱥᱚᱞ ᱰᱤᱴᱮᱞᱥ ᱠᱚᱫᱚ ᱚᱞ ᱟᱠᱟᱱᱟ᱾ ᱟᱨ ᱚᱱᱟ ᱛᱮᱵᱚᱱ ᱢᱮᱱᱟ ᱡᱮ ᱵᱤᱥᱣᱟᱹᱥᱤ ᱠᱚᱣᱟᱜ ᱪᱮᱫ ᱞᱮᱠᱟ ᱜᱚᱦᱟ ᱡᱤᱵᱚᱱ ᱥᱮ ᱠᱟᱞᱤᱥᱤᱭᱟ ᱡᱤᱵᱚᱱ ᱥᱚᱢᱵᱚᱱᱫᱷᱮ ᱚᱱᱟ ᱠᱚ ᱱᱚᱣᱟ ᱫᱚ, ᱱᱚᱣᱟ ᱱᱚᱰᱮ ᱠᱷᱚᱱ ᱵᱚᱱ ᱧᱮᱞᱟ᱾ ᱟᱨ ᱠᱟᱹᱞᱤᱥᱤᱭᱟ ᱪᱮᱫ ᱞᱮᱠᱟ ᱥᱮ ᱢᱟᱹᱱᱰᱤ ᱪᱮᱫ ᱞᱮᱠᱟ ᱦᱟᱨᱟ ᱵᱩᱨᱩᱜ ᱠᱟᱱᱟ ᱥᱮ ᱮᱦᱚᱵᱚᱜ ᱠᱟᱱᱟ ᱪᱮᱫ ᱞᱮᱠᱟ, ᱚᱱᱟ ᱨᱮᱭᱟᱜ ᱡᱚᱛᱚ ᱪᱤᱱᱦᱟᱹ ᱱᱚᱰᱮ ᱱᱚᱣᱟ ᱯᱩᱛᱷᱤ ᱨᱮᱜᱮ ᱵᱚᱱ ᱧᱟᱢᱮᱫ᱾ ᱛᱮᱥᱟᱨ ᱛᱮᱵᱚᱱ ᱧᱮᱞᱮᱫ ᱠᱟᱱᱟ, ᱱᱚᱣᱟ ᱯᱩᱛᱷᱤ ᱨᱮᱭᱟᱜ ᱡᱚᱥ ᱟᱨ ᱢᱚᱛᱞᱚᱵ ᱚᱞᱮᱫ ᱠᱟᱱᱟ, ᱚᱱᱟ ᱠᱤ ᱵᱟᱠᱷᱟᱭᱮᱫ ᱠᱟᱱᱟ ᱡᱮᱦᱮᱛᱩ ᱞᱩᱠ ᱫᱚ ᱛᱷᱤᱭᱳᱯᱷᱤᱞᱮ ᱞᱟᱹᱭᱟᱭ ᱠᱟᱱᱟ ᱡᱮ ᱡᱮᱨᱩᱥᱟᱞᱮᱢ ᱨᱮ ᱢᱟᱨᱟᱝ ᱥᱟᱱᱛᱟᱣ ᱦᱩᱭᱱᱟ᱾ ᱩᱱᱠᱩ ᱨᱳᱢᱤ ᱨᱟᱡᱟ ᱠᱚ ᱥᱟᱥᱚᱱ ᱦᱚᱛᱮ ᱛᱮ ᱱᱩᱠᱩ ᱡᱤᱦᱩᱫᱤ ᱛᱤᱱᱟᱹᱜ ᱫᱚ ᱢᱟᱹᱥᱤ ᱠᱚ ᱟᱸᱜᱚᱪ ᱠᱟᱫᱮ ᱡᱤᱥᱩ ᱢᱟᱹᱥᱤ, ᱩᱱᱠᱩ ᱛᱟᱞᱟᱨᱮ ᱟᱹᱰᱤ ᱛᱮ ᱟᱹᱰᱤ ᱢᱟᱨᱟᱝ ᱰᱚᱨᱞᱚᱭ ᱦᱮᱡ ᱮᱱᱟ, ᱥᱟᱥᱮᱛ ᱦᱮᱡ ᱮᱱᱟ, ᱥᱟᱱᱛᱟᱣ ᱡᱚᱝ ᱠᱚ ᱠᱩᱪᱤᱛ ᱦᱚᱪᱚᱭᱮᱱᱟ ᱠᱚ᱾ ᱟᱨ ᱯᱷᱤᱨ ᱱᱚᱣᱟ ᱠᱚ ᱥᱟᱱᱛᱟᱣ ᱦᱚᱪᱚᱭᱮᱱ ᱠᱷᱟᱱ ᱩᱱᱠᱩ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱮᱠᱟᱞ ᱛᱮ ᱚᱸᱰᱮ ᱠᱷᱚᱡ ᱫᱚᱠᱚ ᱛᱷᱤᱨ ᱪᱷᱟᱹᱛᱩ ᱮᱱᱟ᱾ ᱠᱟᱨᱚᱱ ᱚᱸᱰᱮ ᱛᱟᱦᱮᱱ ᱞᱟᱹᱜᱤᱫ ᱦᱚᱸ ᱡᱟᱦᱟᱱᱟᱜ, ᱪᱮᱫ ᱠᱚ ᱢᱮᱛᱟᱣᱟᱜᱼᱟ, ᱛᱟᱦᱮᱱ ᱞᱟᱹᱜᱤᱫ ᱡᱟᱦᱟᱱᱟᱜ ᱚᱱᱠᱟᱱᱟᱜ ᱥᱤᱠᱩᱨᱤᱴᱤ ᱥᱮ ᱱᱤᱨᱟᱯᱚᱛᱛᱟ ᱵᱟᱠᱚ ᱧᱟᱢ ᱞᱮᱫᱟ᱾ ᱚᱥᱩᱵᱤᱫᱷᱟᱭᱮᱱᱟ ᱠᱚ, ᱡᱟᱦᱟᱸ ᱨᱮᱜᱮ ᱵᱟᱠᱚ ᱯᱨᱚᱪᱟᱨ ᱫᱟᱲᱮᱭᱟᱜ, ᱵᱟᱠᱚ ᱠᱟᱹᱢᱤ ᱫᱟᱲᱮᱭᱟᱜ ᱠᱟᱱᱟ᱾ ᱛᱚᱵᱮ ᱵᱟᱹᱭ ᱵᱟᱹᱭ ᱛᱮ ᱩᱱᱠᱩ ᱫᱚ ᱮᱠᱟᱞ ᱛᱮᱠᱚ ᱛᱷᱤᱨ ᱪᱷᱟᱹᱛᱩᱨ ᱮᱱᱟ ᱚᱸᱰᱮ ᱠᱷᱚᱱ, ᱡᱮᱨᱩᱥᱟᱞᱮᱢ ᱠᱷᱚᱱ ᱠᱚ ᱵᱟᱨᱦᱮ ᱫᱤᱥᱚᱢ ᱥᱮᱫ ᱠᱚ ᱪᱟᱞᱟᱣ ᱱᱟᱠᱚ, ᱥᱟᱢᱟᱨᱤᱭᱟᱹ ᱥᱮᱫ, ᱡᱤᱦᱩᱫᱟ ᱥᱮᱫ, ᱵᱟᱹᱭ ᱵᱟᱹᱭ ᱛᱮ ᱫᱷᱟᱹᱨᱛᱤ ᱢᱩᱪᱟᱹᱫ ᱫᱷᱟᱹᱵᱤᱡ ᱠᱚ ᱯᱟᱥᱱᱟᱣ ᱪᱟᱞᱟᱣ᱾ ᱟᱨ ᱩᱱ ᱨᱮᱜᱮ ᱵᱚᱱ ᱧᱮᱞᱮᱫ ᱠᱟᱱᱟ, ᱵᱷᱟᱨᱚᱛ ᱫᱤᱥᱚᱢ ᱛᱮᱦᱚᱸ ᱛᱷᱚᱢᱟ ᱟᱯᱚᱥᱛᱚᱞ ᱦᱚᱸᱭ ᱥᱮᱴᱮᱨ ᱞᱮᱱᱟ 52 ᱥᱟᱞ ᱨᱮ᱾ ᱛᱚᱵᱮ ᱱᱚᱜᱼᱚ ᱱᱚᱣᱟ ᱫᱚ ᱯᱟᱹᱦᱤᱞ ᱩᱛᱟᱹᱨ ᱡᱚᱥ ᱟᱨ ᱢᱚᱛᱞᱚᱵ ᱱᱚᱣᱟ ᱯᱩᱛᱷᱤ ᱨᱮ ᱚᱞ ᱠᱟᱱᱟ᱾ ᱛᱚᱵᱮ ᱱᱚᱣᱟ ᱯᱩᱛᱷᱤ ᱨᱮ ᱚᱞ ᱟᱠᱟᱱ ᱢᱤᱢᱤᱫ ᱜᱚᱴᱮᱡ ᱵᱤᱥᱚᱭ ᱛᱮ, ᱱᱚᱣᱟ ᱢᱟ ᱡᱚᱥ ᱟᱨ ᱢᱚᱛᱞᱚᱵ ᱵᱚᱱ ᱧᱮᱞ ᱠᱮᱫᱟ, ᱠᱷᱟᱥ ᱠᱷᱟᱥ ᱵᱤᱥᱚᱭ ᱪᱮᱫ ᱠᱚ ᱵᱤᱥᱚᱭ ᱛᱮ ᱚᱞ ᱟᱠᱟᱱᱟ? ᱱᱚᱰᱮ ᱫᱚ ᱵᱤᱥᱮᱥ ᱠᱟᱭᱛᱮ ᱪᱮᱞᱟ ᱠᱚ ᱥᱮ ᱟᱯᱚᱥᱛᱚᱞ ᱠᱚ ᱵᱤᱥᱚᱭ ᱛᱮᱜᱮ ᱚᱞ ᱟᱠᱟᱱᱟ, ᱟᱯᱚᱥᱛᱚᱞ ᱠᱟᱹᱢᱤ ᱯᱩᱛᱷᱤ, ᱢᱮᱱᱠᱷᱟᱱ ᱫᱚ ᱵᱟᱨ ᱦᱚᱲᱟᱜ ᱠᱟᱹᱢᱤ ᱵᱤᱥᱚᱭ ᱛᱮ ᱟᱹᱰᱤ ᱡᱟᱹᱥᱛᱤ ᱫᱚ ᱚᱞ ᱟᱠᱟᱱᱟ᱾ ᱟᱨ ᱯᱟᱹᱣᱞᱟᱜ ᱩᱱᱠᱤᱱᱟᱜ ᱠᱟᱹᱢᱤ ᱵᱤᱥᱚᱭ ᱛᱮ ᱵᱟᱹᱲᱛᱤ ᱫᱚ ᱚᱞ ᱟᱠᱟᱱᱟ, ᱡᱟᱹᱥᱛᱤ ᱜᱮ ᱡᱟᱹᱥᱛᱤ ᱫᱚ᱾ ᱢᱮᱱᱠᱷᱟᱱ ᱥᱟᱨᱮᱡ ᱠᱚ ᱦᱟᱸᱰᱮ ᱱᱟᱰᱮ ᱚᱞ ᱟᱠᱟᱱ ᱜᱮᱭᱟ᱾ ᱡᱮᱞᱮᱠᱟ ᱥᱤᱞᱟᱹ ᱥᱮ ᱵᱟᱨᱱᱟᱵᱟᱥ ᱥᱮ ᱟᱨᱦᱚᱸ ᱢᱮᱱᱟᱜ ᱠᱚᱜᱮᱭᱟ᱾ ᱥᱟᱶᱛᱮ ᱱᱩᱠᱩ ᱡᱤᱥᱩ ᱢᱟᱹᱥᱤ ᱨᱮᱱ ᱪᱮᱞᱟ ᱦᱚᱸ ᱡᱟᱠᱚᱵ ᱟᱨ ᱭᱳᱦᱟᱱᱟᱜ ᱵᱤᱥᱚᱭ ᱛᱮ ᱛᱷᱚᱲᱟ ᱜᱟᱱ ᱥᱟᱵ ᱚᱞ ᱢᱮᱱᱟᱜᱼᱟ, ᱢᱮᱱᱠᱷᱟᱱ ᱵᱟᱹᱲᱛᱤ ᱠᱟᱭ ᱛᱮᱫᱚ ᱯᱟᱛᱨᱟᱥᱟᱜ ᱠᱟᱹᱢᱤ ᱟᱨ ᱯᱟᱹᱣᱞᱟᱜ ᱠᱟᱹᱢᱤ ᱵᱤᱥᱚᱭ ᱛᱮ ᱵᱟᱹᱲᱛᱤ ᱵᱚᱱ ᱧᱟᱢᱮᱫ ᱠᱟᱱᱟ᱾ ᱫᱚᱥᱟᱨ ᱛᱮᱵᱚᱱ ᱧᱮᱞᱮᱫ ᱠᱟᱱᱟ, ᱱᱚᱣᱟ ᱯᱩᱛᱷᱤ ᱨᱮ ᱵᱤᱥᱚᱭ ᱵᱚᱱ ᱧᱮᱞ ᱪᱮᱫ ᱪᱮᱫ ᱠᱚ ᱚᱞ ᱠᱟᱱ ᱫᱚ, ᱵᱤᱥᱮᱥ ᱠᱟᱭᱛᱮ ᱡᱤᱥᱩᱣᱟᱜ ᱠᱟᱹᱢᱤ ᱪᱮᱫ ᱞᱮᱠᱟ ᱞᱩᱠ ᱟᱜᱮ ᱥᱚᱢᱵᱟᱫ ᱨᱮᱵᱚᱱ ᱧᱮᱞᱮᱫ ᱠᱟᱱᱟ᱾ ᱞᱩᱠ ᱱᱚᱰᱮ ᱫᱚ ᱚᱞᱮᱫ ᱠᱟᱱᱟ ᱡᱤᱥᱩ ᱢᱟᱹᱥᱤᱭᱟᱜ ᱡᱟᱱᱟᱢᱚᱜ ᱠᱷᱚᱱ ᱡᱤᱥᱩ ᱢᱟᱹᱥᱤᱭᱟᱜ ᱜᱩᱡᱩᱜ ᱟᱨ ᱡᱤᱣᱮᱫ ᱵᱮᱨᱮᱫᱚᱜ ᱥᱮᱨᱢᱟ ᱨᱟᱠᱟᱵ ᱫᱷᱟᱹᱵᱤᱡ ᱨᱮ ᱚᱸᱰᱮ ᱚᱸᱰᱮ ᱫᱚ ᱩᱱᱤ ᱫᱚ ᱟᱹᱰᱤ ᱚᱲ ᱛᱮ ᱥᱮ ᱟᱹᱰᱤ ᱚᱲᱤ ᱚᱲᱯᱟᱛ ᱮ ᱚᱞ ᱟᱠᱟᱫᱟ ᱚᱸᱰᱮ ᱫᱚ, ᱡᱮ ᱭᱤᱥᱩ ᱢᱟᱹᱥᱤᱭᱟᱜ ᱡᱟᱱᱟᱢᱚᱜ, ᱩᱱᱤᱭᱟᱜ ᱠᱟᱹᱢᱤ, ᱩᱱᱤᱭᱟᱜ ᱦᱟᱦᱟᱲᱟ ᱠᱟᱹᱢᱤ ᱠᱚ ᱪᱮᱫ ᱞᱮᱠᱟ, ᱜᱩᱡᱩᱜ ᱦᱩᱭᱮᱱ ᱛᱟᱭᱟ, ᱚᱱᱟ ᱠᱚ ᱵᱤᱥᱚᱭ ᱛᱮ ᱡᱚᱛᱚ᱾ ᱚᱱᱟ ᱫᱚᱵᱚᱱ ᱢᱮᱱᱮᱫ ᱠᱟᱱᱟ ᱭᱤᱥᱩ ᱟᱡᱟᱜ ᱠᱷᱩᱫ ᱛᱮᱭᱟᱜ ᱠᱟᱹᱢᱤ ᱚᱸᱰᱮ ᱫᱚᱭ ᱚᱞ᱾ ᱢᱮᱱᱠᱷᱟᱱ ᱱᱩᱭ ᱞᱩᱠ ᱜᱮ ᱟᱯᱚᱥᱛᱚᱞ ᱠᱟᱹᱢᱤ ᱨᱮᱫᱚ ᱭᱤᱥᱩ ᱢᱟᱹᱥᱤ ᱟᱭᱟᱜ ᱫᱷᱟᱹᱨᱛᱤ ᱨᱮ ᱛᱟᱦᱮᱸ ᱠᱟᱱ ᱠᱟᱹᱢᱤ ᱚᱱᱟ ᱫᱚ ᱵᱟᱝ, ᱢᱮᱱᱠᱷᱟᱱ ᱫᱷᱟᱹᱨᱛᱤ ᱪᱟᱞᱟᱣᱮᱱ ᱛᱟᱭᱚᱢ ᱚᱠᱟ ᱠᱚ ᱠᱟᱹᱢᱤ ᱦᱩᱭᱩᱜ ᱠᱟᱱ ᱚᱱᱟ ᱵᱤᱥᱚᱭ ᱛᱮ ᱚᱞ᱾ ᱛᱚᱵᱮ ᱱᱚᱣᱟ ᱠᱟᱹᱢᱤ ᱫᱚ ᱛᱚᱸᱜᱮ ᱤᱫᱤᱭᱮᱱᱟ, ᱦᱟᱸᱰᱮ ᱫᱚ ᱟᱡ ᱯᱷᱤᱡᱤᱠᱮᱞᱤ ᱜᱮ ᱛᱟᱦᱮᱸ ᱠᱟᱱᱟ, ᱞᱩᱠ ᱨᱮ ᱚᱞᱮᱫ ᱠᱟᱱ ᱫᱚ᱾ ᱢᱮᱱᱠᱷᱟᱱ ᱟᱯᱚᱥᱛᱚᱞ ᱠᱟᱹᱢᱤ ᱨᱮᱫᱚ ᱡᱤᱥᱩ ᱢᱟᱹᱥᱤ ᱵᱟᱹᱱᱩᱭᱟ, ᱥᱮᱨᱢᱟ ᱛᱮ ᱨᱟᱠᱟᱵ ᱮᱱᱟ, ᱢᱮᱱᱠᱷᱟᱱ ᱪᱮᱞᱟ ᱠᱚ ᱟᱨ ᱵᱤᱥᱣᱟᱹᱥᱤ ᱠᱚ ᱦᱚᱛᱮᱛᱮ ᱠᱟᱹᱢᱤ ᱫᱚ ᱛᱚᱸᱜᱮ ᱤᱫᱤᱭᱮᱱᱟ᱾ ᱱᱚᱜᱼᱚ ᱱᱚᱣᱟ ᱵᱤᱥᱚᱭ ᱛᱮᱵᱚᱱ ᱧᱟᱢᱮᱫ ᱠᱟᱱᱟ᱾ ᱟᱨ ᱢᱤᱫᱴᱮᱱ ᱵᱚᱱ ᱧᱮᱞᱟ ᱡᱮ ᱵᱤᱥᱣᱟᱹᱥ ᱨᱮᱭᱟᱜ ᱫᱟᱲᱮ ᱠᱟᱹᱢᱤ ᱠᱚ ᱱᱚᱰᱮ ᱫᱚᱵᱚᱱ ᱧᱮᱞ ᱧᱟᱢᱮᱫ ᱠᱟᱱᱟ᱾ ᱡᱤᱥᱩ ᱢᱟᱹᱥᱤ ᱫᱚ ᱵᱟᱹᱱᱩᱭᱟ᱾ ᱞᱩᱠ ᱵᱷᱟᱹᱜᱤ ᱥᱚᱢᱵᱟᱫ ᱫᱚ ᱡᱤᱥᱩ ᱢᱟᱹᱥᱤ ᱥᱚᱸᱜᱮ ᱛᱮ ᱛᱟᱦᱮᱱ ᱠᱟᱱ ᱛᱟᱦᱮᱸ ᱠᱟᱱᱟ, ᱪᱮᱞᱟ ᱠᱚ ᱥᱚᱸᱜᱮ ᱛᱮ᱾ ᱵᱟᱝ ᱫᱚ ᱩᱱᱤ ᱫᱚᱨᱭᱟ ᱨᱮᱠᱚ ᱯᱟᱨᱚᱢᱚᱜ ᱠᱟᱱ ᱛᱟᱦᱮᱸ ᱠᱟᱱᱟ, ᱜᱮᱫᱟᱨᱮᱱ ᱫᱤᱥᱚᱢ ᱛᱮᱠᱚ ᱪᱟᱞᱟᱜ ᱠᱟᱱ ᱛᱟᱦᱮᱸ ᱠᱟᱱᱟ, ᱡᱤᱥᱩ ᱥᱚᱸᱜᱮ ᱛᱮ ᱛᱟᱦᱮᱸ ᱠᱟᱱᱟ᱾ ᱚᱸᱰᱮ ᱵᱷᱩᱛ ᱪᱟᱯᱟ ᱦᱚᱸ ᱡᱤᱥᱩᱭ ᱵᱩᱜᱤ ᱠᱮᱫᱮᱭᱟ᱾ ᱥᱮ ᱵᱤᱨ ᱵᱟᱣ ᱦᱚᱲ ᱠᱚ ᱡᱤᱥᱩᱭ ᱫᱷᱚᱢᱠᱟᱣ ᱠᱮᱫᱟ, ᱥᱮ 5000 ᱦᱚᱲ ᱠᱚ ᱡᱤᱥᱩ ᱡᱚᱢ ᱵᱤ ᱦᱚᱪᱚ ᱠᱮᱫ ᱠᱚᱣᱟ, ᱢᱮᱱᱠᱷᱟᱱ ᱱᱤᱛ ᱡᱤᱥᱩ ᱫᱚ ᱵᱟᱹᱱᱩᱭᱟ ᱱᱚᱰᱮ ᱫᱚ᱾ ᱢᱮᱱᱠᱷᱟᱱ ᱚᱱᱟ ᱫᱟᱲᱮ ᱠᱟᱹᱢᱤ ᱠᱚ ᱡᱤᱥᱩ ᱥᱮᱨᱢᱟ ᱛᱮ ᱵᱤᱥᱣᱟᱹᱥᱤ ᱠᱚ ᱦᱚᱛᱮᱛᱮ ᱛᱚᱸᱜᱮ ᱤᱫᱤᱭᱮᱱᱟ᱾ ᱛᱚ ᱵᱤᱥᱣᱟᱹᱥᱤ ᱠᱚᱣᱟᱜ ᱡᱤᱭᱚᱱ ᱨᱮ ᱱᱚᱣᱟ ᱫᱟᱲᱮ ᱠᱟᱹᱢᱤ ᱪᱮᱫ ᱞᱮᱠᱟ ᱯᱩᱨᱟᱹᱣᱱᱟ? ᱩᱱᱠᱩ ᱫᱚ ᱛᱤᱱᱨᱮ ᱥᱚᱱᱚᱛ ᱡᱤᱣᱤ ᱠᱚ ᱧᱟᱢ ᱠᱮᱫᱮ ᱛᱟᱭᱚᱢ, ᱥᱟᱦᱚᱥ ᱠᱚ ᱧᱟᱢ ᱠᱮᱫᱟ, ᱫᱤᱞ ᱠᱚ ᱧᱟᱢ ᱠᱮᱫᱟ᱾ ᱦᱚᱲ ᱥᱟᱢᱟᱝ ᱨᱮ ᱵᱷᱤᱲ ᱨᱮ ᱛᱤᱸᱜᱩ ᱨᱮᱭᱟᱜ ᱦᱚᱸ ᱫᱤᱞ ᱠᱚ ᱧᱟᱢ ᱠᱮᱫᱟ᱾ ᱵᱟᱠᱷᱟᱡ ᱯᱟᱹᱦᱤᱞ ᱢᱟ ᱡᱤᱥᱩ ᱢᱟᱹᱥᱤ ᱜᱚᱡ ᱮᱱ ᱛᱟᱭ ᱛᱮ ᱩᱱᱠᱩ ᱢᱟ ᱠᱚᱴᱷᱟ, ᱚᱲᱟᱜ ᱵᱷᱤᱛᱨᱤ ᱨᱮ, ᱪᱟᱸᱫᱟ ᱵᱷᱤᱛᱨᱤ ᱠᱚ ᱥᱤᱧ ᱵᱚᱱ ᱵᱟᱲᱟᱭ ᱠᱟᱱ ᱛᱟᱦᱮᱸ ᱠᱟᱱᱟ ᱵᱚᱛᱚᱨ ᱛᱮ᱾ ᱢᱮᱱᱠᱷᱟᱱ ᱡᱤᱥᱩ ᱢᱟᱹᱥᱤ ᱥᱮᱨᱢᱟ ᱛᱮ ᱨᱟᱠᱟᱵ ᱛᱟᱭᱚᱢ ᱛᱮ ᱥᱚᱱᱚᱛ ᱡᱤᱣᱮ ᱠᱩᱞᱟᱜ ᱠᱚᱣᱟ ᱟᱨ ᱚᱱᱮ ᱯᱮᱱᱴᱮᱠᱚᱥᱴ ᱦᱤᱞᱳᱜ ᱨᱮᱵᱚᱱ ᱧᱮᱞᱮᱫ ᱠᱟᱱ ᱥᱚᱱᱚᱛ ᱟᱛᱢᱟᱭ ᱠᱩᱞ ᱠᱮᱫ᱾ ᱤᱱᱟᱹ ᱛᱟᱭᱚᱢ ᱩᱱᱠᱩ ᱫᱚᱠᱚ ᱫᱟᱲᱮ ᱦᱚᱪᱚᱭᱮᱱᱟ ᱟᱨ ᱦᱚᱲ ᱠᱚ ᱴᱷᱮᱱ ᱛᱤᱸᱜᱩᱜ ᱞᱟᱹᱜᱤᱫ ᱥᱟᱦᱚᱥ ᱠᱚ ᱧᱟᱢ ᱠᱮᱫᱟ᱾ ᱵᱷᱤᱲ ᱛᱟᱞᱟ ᱨᱮᱦᱚᱸ, ᱵᱟᱡᱟᱨ ᱨᱮ, ᱫᱚ ᱵᱟᱹᱴᱤᱭᱟᱹ ᱨᱮ, ᱟᱹᱛᱩ ᱨᱮ, ᱰᱤᱦᱟᱹᱛ ᱨᱮ ᱪᱟᱞᱟᱣ ᱠᱟᱛᱮ ᱛᱤᱸᱜᱩ ᱨᱮᱭᱟᱜ ᱯᱨᱚᱪᱟᱨ ᱨᱮᱭᱟᱜ ᱥᱟᱦᱚᱥ ᱠᱚ ᱧᱟᱢ ᱠᱮᱫᱟ᱾ ᱟᱨ ᱚᱱᱟ ᱫᱚ ᱥᱚᱱᱚᱛ ᱡᱤᱣᱤ ᱧᱟᱢ ᱛᱟᱭᱚᱢ᱾ ᱟᱨ ᱛᱟᱭᱚᱢ ᱛᱮᱠᱚ ᱧᱮᱞᱮᱫ ᱠᱟᱱᱟ ᱡᱮ ᱩᱱᱠᱩ ᱫᱚ ᱵᱮᱜᱚᱨ ᱵᱚᱛᱚᱨ ᱛᱮ ᱵᱷᱟᱹᱜᱤ ᱥᱚᱢᱵᱟᱫ ᱯᱨᱚᱪᱟᱨ, ᱵᱮᱜᱚᱨ ᱵᱚᱛᱚᱨ ᱛᱮ ᱡᱮᱦᱮᱞ ᱪᱟᱞᱟᱜ ᱞᱟᱹᱜᱤᱫ ᱦᱚᱸ ᱵᱟᱠᱚ ᱵᱚᱛᱚᱨ ᱞᱮᱱᱟ᱾ ᱢᱟᱭᱟᱢ ᱵᱚᱦᱟᱣ ᱫᱷᱟᱹᱵᱤᱡ ᱦᱚᱸ ᱵᱟᱠᱚ ᱵᱚᱛᱚᱨ ᱞᱮᱱᱟ, ᱟᱨ ᱡᱤᱣᱤ ᱠᱚ ᱮᱢ ᱠᱮᱫ ᱨᱮᱦᱚᱸ ᱱᱚᱣᱟ ᱠᱟᱹᱢᱤ ᱫᱚᱠᱚ ᱯᱩᱨᱟᱹᱣ᱾ ᱢᱮᱱᱠᱷᱟᱱ ᱡᱤᱥᱩ ᱢᱟᱹᱥᱤ ᱛᱟᱦᱮᱱ ᱚᱠᱛᱚ ᱨᱮᱫᱚ ᱱᱩᱠᱩ ᱵᱟᱠᱚ ᱫᱤᱞᱮᱫ ᱠᱟᱱ ᱛᱟᱦᱮᱸ ᱠᱟᱱᱟ, ᱡᱚᱛᱚ ᱫᱚ ᱡᱤᱥᱩ ᱜᱮᱭ ᱪᱤᱠᱟᱹᱭᱮᱫ ᱠᱟᱱ᱾ ᱛᱚᱵᱮ ᱟᱨ ᱢᱤᱫᱴᱮᱱ ᱵᱤᱥᱮᱥ ᱚᱞ ᱠᱟᱱᱟ, ᱫᱚ ᱥᱚᱱᱚᱛ ᱡᱤᱣᱤ ᱨᱮᱭᱟᱜ ᱠᱟᱹᱢᱤ᱾ ᱥᱚᱱᱚᱛ ᱡᱤᱣᱤ ᱨᱮᱭᱟᱜ ᱠᱟᱹᱢᱤ᱾ ᱥᱚᱱᱚᱛ ᱡᱤᱣᱤ ᱫᱚ ᱪᱮᱫ ᱮ ᱪᱤᱠᱟᱹ ᱠᱮᱫᱟ? ᱯᱮᱱᱴᱮᱠᱚᱥᱴ ᱫᱤᱱ ᱦᱤᱞᱳᱜ ᱥᱚᱱᱚᱛ ᱡᱤᱣᱤ ᱮᱢᱮᱱ ᱛᱟᱭᱚᱢ ᱨᱮ ᱵᱤᱥᱣᱟᱹᱥᱤ ᱠᱚᱫᱚ ᱠᱚ ᱫᱟᱲᱮ ᱦᱚᱪᱚᱭᱮᱱ ᱠᱷᱟᱱ, ᱥᱚᱱᱚᱛ ᱡᱤᱣᱤ ᱦᱚᱛᱮ ᱛᱮᱜᱮ ᱵᱟᱹᱲᱛᱤ ᱟᱨ ᱵᱟᱹᱲᱛᱤ ᱠᱟᱹᱢᱤ ᱫᱚ ᱯᱩᱨᱟᱹᱣ ᱪᱟᱞᱟᱜ ᱠᱟᱱ ᱛᱟᱦᱮᱸ ᱠᱟᱱᱟ᱾ ᱮᱱᱛᱮ ᱚᱱᱟ ᱜᱚᱜ ᱛᱟᱦᱮᱸ ᱠᱟᱱᱟ, ᱥᱚᱦᱚᱫ ᱤᱧ ᱠᱩᱞ ᱟᱯᱮᱭᱟ, ᱚᱠᱟᱴᱟᱜ ᱡᱚᱦᱚᱱ 14 ᱠᱟᱹ ᱦᱟᱹᱴᱤᱧ ᱨᱮ ᱚᱞ ᱟᱠᱟᱱ, ᱩᱱᱤᱜᱮ ᱦᱚᱨᱮ ᱩᱫᱩᱜ ᱯᱮᱭᱟ ᱟᱨ ᱮ ᱟᱹᱭᱩᱨ ᱯᱮᱭᱟ ᱢᱮᱱᱛᱮ᱾ ᱛᱚᱵᱮ ᱱᱩᱭ ᱥᱚᱱᱚᱛ ᱡᱤᱣᱤ ᱛᱤᱱ ᱨᱮ ᱦᱮᱡ ᱮᱱ ᱠᱷᱟᱱ ᱠᱟᱹᱞᱤᱥᱤᱭᱟᱹ ᱫᱚ ᱵᱟᱸᱫᱷᱟᱣ ᱮᱱᱟ᱾ ᱥᱚᱱᱚᱛ ᱡᱤᱣᱤ ᱠᱟᱱ ᱜᱮᱭᱟᱭ ᱛᱮᱦᱮᱧ ᱠᱟᱹᱞᱤᱥᱤᱭᱟᱹ ᱵᱟᱸᱫᱷᱟᱣ ᱨᱮᱭᱟᱜ ᱯᱟᱹᱦᱤᱞ ᱩᱛᱟᱹᱨ ᱠᱟᱨᱚᱱ ᱫᱚ ᱥᱮ ᱟᱹᱭᱩᱨᱤᱡ᱾ ᱩᱱᱤ ᱦᱚᱛᱮ ᱛᱮᱜᱮ ᱱᱚᱣᱟ ᱢᱟᱱᱰᱤ ᱠᱟᱹᱞᱤᱥᱤᱭᱟᱹ ᱫᱚ ᱵᱟᱸᱫᱷᱟᱣ ᱠᱟᱱᱟ᱾ ᱥᱟᱦᱚᱥ ᱠᱚ ᱧᱟᱢ ᱠᱮᱫᱟ, ᱚᱱᱟᱛᱮ ᱱᱚᱣᱟ ᱫᱚ ᱵᱟᱸᱫᱷᱟᱣ᱾ ᱤᱱᱟᱹ ᱠᱟᱛᱮ ᱠᱚ ᱧᱮᱞᱮᱫ ᱠᱟᱱᱟ ᱵᱟᱯᱛᱤᱥᱢᱟ ᱥᱮ ᱥᱚᱱᱚᱛ ᱟᱛᱢᱟ ᱛᱮ ᱥᱟᱨᱵᱷᱟᱨᱟᱣ ᱦᱚᱪᱚ, ᱯᱮᱨᱮᱡ ᱦᱚᱪᱚ, ᱥᱮ ᱫᱤᱱᱟᱹᱢ ᱫᱤᱱ ᱜᱩᱦᱟᱨ ᱡᱤᱵᱚᱱ ᱨᱮ ᱩᱫᱽᱜᱟᱹᱣ ᱦᱚᱪᱚᱜ ᱠᱟᱱ ᱫᱚ ᱥᱚᱱᱚᱛ ᱡᱤᱣᱤ ᱨᱮᱭᱟᱜ ᱫᱟᱲᱮ ᱛᱮᱜᱮ ᱱᱚᱣᱟ ᱫᱚ ᱠᱟᱹᱢᱤ ᱦᱩᱭᱱᱟ ᱵᱤᱥᱣᱟᱹᱥᱤ ᱠᱚ ᱛᱟᱞᱟᱨᱮ᱾ ᱛᱚᱵᱮ ᱜᱩᱴ ᱠᱟᱛᱷᱟ ᱵᱚᱱ ᱧᱮᱞ ᱠᱮᱫᱟ, ᱱᱚᱜᱼᱚ ᱱᱚᱣᱟ ᱠᱚ ᱠᱟᱱᱟ ᱟᱯᱚᱥᱛᱚᱞ ᱠᱟᱹᱢᱤ ᱯᱩᱛᱷᱤ ᱨᱮᱭᱟᱜ ᱵᱤᱥᱮᱥ ᱵᱤᱥᱚᱭ ᱠᱚᱫᱚ ᱚᱱᱮ ᱚᱱᱟ ᱪᱮᱛᱟᱱ ᱨᱮ᱾ ᱯᱮᱱᱴᱮᱠᱚᱥᱴ ᱦᱤᱞᱳᱜ ᱠᱷᱚᱱ ᱜᱮ ᱥᱮ ᱡᱤᱥᱩ ᱢᱟᱹᱥᱤ ᱥᱮᱨᱢᱟ ᱛᱮ ᱨᱟᱠᱟᱵ ᱮᱱ ᱛᱟᱭᱚᱢ ᱠᱷᱚᱱ ᱜᱮ ᱱᱚᱣᱟ ᱠᱟᱹᱦᱱᱤ ᱫᱚ ᱮᱦᱚᱵ ᱠᱟᱱᱟ᱾ ᱟᱫᱚ ᱚᱱᱟ ᱠᱚ ᱜᱷᱚᱴᱚᱱᱟ ᱫᱚ, ᱢᱮᱛᱟᱜ ᱢᱮ, ᱯᱮᱱᱴᱮᱠᱚᱥᱴ ᱫᱚ 30 ᱥᱮᱨᱢᱟ ᱨᱮᱭᱟᱜ ᱜᱷᱚᱴᱚᱱᱟ ᱠᱟᱱᱟ ᱱᱚᱣᱟ ᱫᱚ᱾ ᱤᱱᱟᱹ ᱠᱟᱛᱮ ᱵᱚᱱ ᱧᱮᱞᱮᱫ ᱠᱟᱱᱟ ᱡᱮ ᱥᱴᱮᱯᱷᱟᱱᱮ ᱜᱚᱡᱚᱜ ᱠᱟᱱᱟ, ᱤᱱᱟᱹ ᱛᱟᱭᱚᱢ ᱟᱨᱦᱚᱸ ᱦᱟᱹᱴᱤᱧ ᱫᱷᱟᱹᱵᱤᱡ, 11 ᱦᱟᱹᱴᱤᱧ ᱫᱷᱟᱹᱵᱤᱡ ᱫᱚ, ᱢᱮᱛᱟᱜ ᱢᱮ, 10ᱟᱜ ᱟᱨ 11ᱟᱜ ᱦᱟᱹᱴᱤᱧ ᱫᱚ 40 ᱥᱮ ᱢᱮᱛᱟᱜ 40 ᱥᱟᱞ ᱠᱚᱨᱮ ᱚᱞ ᱞᱮᱱᱟ᱾ ᱢᱮᱛᱟᱜ ᱢᱮ, ᱵᱚᱝᱜᱟᱞ ᱦᱚᱲ ᱡᱟᱹᱛ ᱢᱮᱱᱛᱮ ᱚᱞ ᱟᱠᱟᱱᱟ ᱱᱚᱰᱮ ᱫᱚ᱾ ᱢᱮᱛᱟᱜ ᱢᱮ ᱡᱮᱱᱴᱟᱭᱤᱞ, ᱵᱚᱝᱜᱟᱞ ᱦᱚᱲ ᱡᱟᱹᱛ ᱥᱮ ᱡᱤᱦᱩᱫᱤ ᱠᱚᱦᱚᱸ ᱠᱚ ᱵᱟᱦᱨᱮ ᱨᱮ, ᱩᱱᱠᱩ ᱴᱷᱮᱱ ᱦᱚᱸ ᱯᱨᱚᱪᱟᱨ ᱮᱦᱚᱵ ᱮᱱᱟ ᱥᱮ ᱩᱱᱠᱩ ᱦᱚᱸ ᱢᱟᱹᱥᱤ ᱠᱚ ᱮᱢ ᱠᱮᱫᱮᱭᱟ ᱱᱚᱣᱟ 40 ᱥᱟᱞ ᱜᱟᱱ ᱠᱚᱨᱮ᱾ ᱤᱱᱟᱹ ᱠᱟᱛᱮ ᱚᱱᱟ ᱢᱟᱨᱟᱝ ᱵᱟᱹᱭᱥᱤ ᱚᱠᱟᱴᱟᱜ ᱦᱩᱭᱮᱱ, ᱡᱮ ᱟᱯᱚᱥᱛᱚᱞ ᱠᱟᱹᱢᱤ ᱯᱩᱛᱷᱤ 15 ᱨᱮ ᱚᱠᱟᱴᱟᱜ ᱢᱮᱱᱟᱜᱼᱟ ᱡᱮ ᱢᱟᱨᱟᱝ ᱩᱛᱟᱹᱨ ᱯᱟᱹᱦᱤᱞ ᱫᱚ ᱵᱟᱹᱭᱥᱤ ᱦᱩᱭ ᱞᱮᱱ, ᱥᱮ ᱡᱮᱨᱩᱥᱟᱞᱮᱢ ᱠᱟᱣᱩᱱᱥᱤᱞ ᱵᱚᱱ ᱢᱮᱛᱟᱣᱟᱜ ᱠᱟᱱ, ᱚᱱᱟ ᱫᱚ 50 ᱥᱟᱞ ᱨᱮ ᱦᱩᱭ ᱞᱮᱱᱟ᱾ ᱚᱱᱟ ᱫᱚ 50 ᱥᱟᱞ ᱞᱮᱠᱟᱛᱮ ᱨᱳᱢ ᱱᱟᱝᱜᱽᱨᱟ ᱛᱮᱠᱚ ᱪᱟᱞᱚᱱ ᱤᱫᱤᱭᱮᱫᱮ ᱠᱟᱱᱟ ᱱᱩᱭ ᱮᱱᱛᱮ ᱯᱟᱹᱣᱩᱞ ᱟᱯᱚᱥᱛᱚᱞ, ᱠᱟᱹᱫ ᱠᱟᱫᱮᱭᱟ ᱠᱚ, ᱡᱮᱞ ᱠᱟᱫᱮᱭᱟ ᱠᱚ, ᱟᱨ ᱡᱟᱦᱟᱸᱭ ᱛᱮᱠᱚ ᱤᱫᱤᱭᱮᱫᱮ ᱠᱟᱱᱟ ᱮᱱᱛᱮ ᱦᱟᱸᱰᱮ ᱨᱳᱢ ᱛᱮ, ᱨᱳᱢ ᱱᱟᱝᱜᱽᱨᱟ ᱛᱮ, ᱚᱱᱟ ᱫᱚ 60 ᱥᱟᱞ ᱜᱟᱱ ᱯᱚᱨᱮ ᱨᱮ ᱜᱷᱚᱴᱚᱱᱟ ᱠᱟᱱᱟ᱾ ᱤᱱᱟᱹ ᱛᱟᱭᱚᱢ ᱵᱚᱱ ᱵᱟᱲᱟᱭᱮᱫ ᱠᱟᱱᱟ, 70 ᱥᱟᱞ ᱨᱮ ᱢᱟ ᱢᱟᱨᱟᱝ ᱚᱱᱟ ᱫᱚᱨᱞᱚ ᱦᱩᱭ ᱞᱮᱱᱟ ᱜᱤᱨᱡᱟᱹ ᱡᱮᱨᱩᱥᱟᱞᱮᱢ ᱨᱮ᱾ ᱨᱳᱢ ᱱᱟᱝᱜᱽᱨᱟ ᱚᱱᱮ ᱥᱩᱨᱱᱟ ᱫᱷᱟᱥᱟᱣ ᱚᱱᱟ ᱛᱮᱠᱚ ᱤᱭᱟᱹ ᱠᱮᱫᱟ, ᱨᱟᱹᱯᱩᱫ ᱠᱚ ᱵᱟᱹᱲᱤᱡ ᱠᱮᱫᱟ ᱠᱚ, ᱨᱳᱢ ᱥᱟᱥᱚᱱ ᱦᱚᱛᱮ ᱛᱮ ᱚᱱᱮ ᱠᱚ ᱥᱟᱱᱟᱢ ᱠᱚ ᱛᱷᱟᱱ ᱫᱷᱟᱥᱤ ᱪᱟᱵᱟ ᱠᱮᱫ ᱟᱨ ᱩᱱᱠᱩ ᱠᱚ ᱦᱟᱛᱟᱣ ᱠᱮᱫᱟ᱾ ᱱᱚᱜᱼᱚ ᱱᱚᱝᱠᱟ ᱯᱟᱥᱮᱡ ᱤᱱᱠᱟ 68 ᱜᱟᱱ ᱠᱚᱨᱮ ᱱᱩᱭᱟᱜ ᱥᱟᱞ ᱨᱮᱜᱮ ᱯᱟᱥᱮᱡ ᱱᱩᱭ ᱯᱟᱹᱣᱩᱞ ᱟᱯᱚᱥᱛᱚᱞᱟᱜ ᱜᱩᱡᱩᱜ ᱫᱚ ᱦᱩᱭ ᱞᱮᱱ ᱛᱟᱭᱟ᱾ ᱢᱟᱱᱮ ᱡᱮᱨᱩᱥᱟᱞᱮᱢ ᱫᱷᱟᱝ ᱫᱷᱟᱥᱮᱨᱚᱜ ᱤᱱᱟᱹ ᱞᱟᱦᱟ ᱨᱮᱜᱮ ᱩᱱᱤ ᱫᱚᱭ ᱜᱚᱡ ᱞᱮᱱᱟ᱾ ᱟᱯᱚᱥᱛᱚᱞ ᱠᱟᱹᱢᱤ ᱯᱩᱛᱷᱤ ᱨᱮᱭᱟᱜ ᱚᱠᱟᱴᱟᱜ ᱫᱚᱠᱚ ᱢᱮᱛᱟᱜ ᱠᱟᱱᱟ ᱤᱝᱞᱤᱥ ᱛᱮ ᱠᱤ ᱣᱟᱨᱰ ᱥᱮ ᱢᱩᱞ ᱠᱟᱛᱷᱟ, ᱢᱩᱞ ᱠᱟᱹᱞᱤ ᱫᱚ ᱦᱩᱭᱩᱜ ᱠᱟᱱᱟ ᱯᱟᱹᱦᱤᱞ ᱦᱟᱹᱴᱤᱧ ᱨᱮ ᱤᱨᱟᱹᱞ ᱠᱟᱹᱞᱤ᱾ ᱱᱚᱰᱮ ᱯᱟᱹᱦᱤᱞ ᱠᱟᱹᱞᱤ ᱠᱷᱚᱱ ᱢᱚᱬᱮ ᱠᱟᱹᱞᱤ ᱫᱚᱵᱚᱱ ᱧᱮᱞᱟ ᱫᱷᱟᱹᱨᱛᱤ ᱨᱮ ᱡᱤᱥᱩ ᱢᱟᱹᱥᱤᱭᱟᱜ ᱠᱟᱹᱢᱤ ᱥᱮ ᱥᱮᱣᱟ ᱪᱮᱫ ᱞᱮᱠᱟᱭ ᱢᱤᱱᱤᱥᱴᱨᱤ ᱠᱮᱫ, ᱚᱱᱟ ᱵᱤᱥᱚᱭ ᱛᱮᱭᱟᱜ ᱛᱷᱚᱲᱟ ᱜᱟᱱᱮ ᱞᱟᱹᱭ ᱫᱚᱦᱲᱟᱭᱮᱫ ᱠᱟᱱᱟ᱾ ᱟᱨ ᱛᱩᱨᱩᱭ ᱠᱟᱹᱞᱤ ᱠᱷᱚᱱ 11 ᱠᱟᱹᱞᱤ ᱫᱷᱟᱹᱵᱤᱡ ᱫᱚ ᱫᱷᱟᱹᱨᱛᱤ ᱨᱮ ᱡᱤᱥᱩ ᱢᱟᱹᱥᱤᱭᱟᱜ ᱢᱩᱪᱟᱹᱫ ᱫᱤᱱ ᱠᱚ ᱵᱤᱥᱚᱭ ᱛᱮᱭ ᱚᱞᱮᱫ ᱠᱟᱱᱟ᱾ ᱠᱟᱨᱚᱱ ᱫᱚ ᱥᱮᱨᱢᱟ ᱛᱮ ᱨᱟᱠᱟᱵ ᱠᱟᱱᱟ, ᱚᱱᱟ ᱠᱚ ᱫᱷᱟᱹᱵᱤᱡ ᱨᱮᱭᱟᱜ ᱜᱷᱚᱴᱚᱱᱟ ᱪᱮᱫ ᱦᱩᱭᱱᱟ, ᱚᱱᱟ ᱠᱚ ᱵᱤᱥᱚᱭ ᱛᱮ ᱚᱸᱰᱮ ᱫᱚ ᱚᱞ ᱟᱠᱟᱱᱟ᱾ ᱱᱚᱰᱮ ᱫᱚ ᱢᱮᱱᱮᱫ ᱠᱟᱱᱟ, ᱯᱟᱹᱦᱤᱞᱟᱜ ᱯᱩᱛᱷᱤ ᱢᱟᱧ ᱚᱞ ᱞᱮᱫ᱾ ᱢᱮᱛᱟᱜ ᱢᱮ, ᱚᱱᱮ ᱯᱟᱹᱦᱤᱞᱟᱜ ᱯᱩᱛᱷᱤ ᱨᱮᱭᱟᱜ ᱢᱟᱱᱮ ᱫᱚ ᱞᱩᱠ ᱵᱷᱟᱜᱮ ᱥᱚᱢᱵᱟᱫ ᱨᱮᱭᱟᱜ ᱠᱟᱛᱷᱟᱭ ᱢᱮᱱᱮᱫ ᱠᱟᱱᱟ᱾ ᱫᱚᱥᱟᱨ ᱛᱮ ᱢᱮᱱᱮᱫ ᱠᱟᱱᱟ, ᱛᱷᱤᱭᱳᱯᱷᱤᱞ, ᱱᱚᱰᱮ ᱫᱚ ᱚᱞ ᱟᱠᱟᱱᱟ ᱮ ᱛᱷᱤᱭᱳᱯᱷᱤᱞ, ᱟᱹᱰᱤ ᱥᱟᱫᱷᱟᱨᱚᱱ ᱛᱮ ᱵᱟᱵᱚᱱ ᱵᱩᱡᱷᱟᱹᱣ ᱫᱟᱲᱮᱭᱟᱜ ᱠᱟᱱᱟ ᱱᱩᱭ ᱫᱚ ᱪᱮᱫ ᱞᱮᱠᱟᱱ, ᱵᱟᱝ ᱫᱚ ᱜᱤᱫᱽᱨᱟᱹ ᱠᱟᱱ, ᱵᱟᱝ ᱫᱚ ᱡᱩᱣᱟᱹᱱ ᱠᱟᱱ, ᱵᱟᱝ ᱫᱚ ᱦᱟᱲᱟᱢ ᱠᱟᱱ ᱱᱚᱰᱮ ᱫᱚ᱾ ᱢᱮᱱᱠᱷᱟᱱ ᱛᱷᱚᱲᱟ ᱜᱟᱱ ᱵᱚᱱ ᱚᱛᱟᱜᱟ ᱞᱩᱠ ᱵᱷᱟᱜᱮ ᱥᱚᱢᱵᱟᱫ ᱯᱟᱹᱦᱤᱞ ᱦᱟᱹᱴᱤᱧ ᱛᱮᱥᱟᱨ ᱠᱟᱹᱞᱤ, ᱱᱚᱰᱮ ᱪᱮᱫ ᱮ ᱚᱞᱮᱫ ᱠᱟᱱᱟ? ᱟᱹᱰᱤ ᱢᱟᱱᱚᱛᱟᱱ ᱛᱷᱤᱭᱳᱯᱷᱤᱞ᱾ ᱦᱟᱸᱰᱮ ᱫᱚᱭ ᱢᱮᱱᱮᱫ ᱠᱟᱱᱟ ᱮ ᱛᱷᱤᱭᱳᱯᱷᱤᱞ, ᱥᱟᱫᱷᱟᱨᱚᱱ ᱛᱮ ᱪᱮᱫ ᱞᱮᱠᱟᱱ ᱦᱚᱲᱮ ᱚᱞᱟᱭ ᱠᱟᱱᱟ ᱚᱱᱟ ᱪᱮᱫ ᱦᱚᱸ ᱵᱟᱹᱱᱩᱜ, ᱢᱮᱱᱠᱷᱟᱱ ᱱᱚᱰᱮ ᱫᱚ ᱢᱟᱱᱚᱛᱟᱱ ᱠᱟᱛᱷᱟᱭ ᱚᱞ ᱥᱚᱫᱚᱨ ᱠᱮᱫᱟ᱾ ᱛᱚᱵᱮ ᱢᱟᱱᱚᱛᱟᱱ ᱦᱚᱲ ᱱᱚᱣᱟ ᱫᱚ ᱥᱟᱱᱛᱟᱲᱤ ᱛᱮᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱠᱟᱨᱚᱱ ᱟᱵᱚ ᱫᱚ ᱡᱚᱛᱚ ᱜᱮ ᱢᱟᱱᱚᱛᱟᱱ, ᱢᱤᱫᱴᱮᱱ ᱯᱟᱥᱴᱚᱨ ᱦᱚᱸ ᱢᱟᱱᱚᱛᱟᱱ ᱯᱟᱥᱴᱚᱨ, ᱦᱟᱯᱲᱟᱢ ᱦᱚᱸ ᱢᱟᱱᱚᱛᱟᱱ ᱦᱟᱯᱲᱟᱢ, ᱢᱟᱦᱟᱥᱚᱭ ᱦᱚᱸ ᱢᱟᱱᱚᱛᱟᱱ, ᱢᱟᱨᱟᱝ ᱢᱚᱱᱛᱨᱤ ᱦᱚᱸ ᱢᱟᱱᱚᱛᱟᱱ ᱢᱟᱨᱟᱝ ᱢᱚᱱᱛᱨᱤ, ᱢᱩᱠᱷᱭᱚ ᱢᱚᱱᱛᱨᱤ ᱦᱚᱸ ᱢᱟᱱᱚᱛᱟᱱ, ᱪᱮᱫ ᱞᱮᱠᱟᱱ ᱢᱟᱱᱚᱛᱟᱱ ᱠᱟᱱᱟᱭ ᱵᱟᱵᱚᱱ ᱵᱟᱲᱟᱭᱟ᱾ ᱦᱟᱱᱛᱮ ᱨᱮ ᱮᱴᱟᱜᱟᱜ ᱵᱷᱟᱨᱥᱚᱱ ᱵᱚᱱ ᱧᱮᱞᱟ, ᱮᱴᱟᱜ ᱤᱝᱞᱤᱥ ᱥᱮ ᱮᱴᱟᱜᱟᱜ, ᱱᱚᱰᱮ ᱫᱚ ᱮᱠᱥᱮᱞᱮᱱᱥᱤ ᱵᱤᱥᱚᱭ ᱛᱮ ᱚᱞ ᱠᱟᱱᱟ᱾ ᱢᱮᱛᱟᱜ ᱢᱮ, ᱚᱱᱮ ᱚᱠᱟᱴᱟᱜ ᱮ ᱚᱞᱮᱫ ᱠᱟᱱ, ᱚᱱᱟ ᱫᱚ ᱩᱱᱠᱩ ᱨᱟᱡᱽ ᱜᱟᱹᱫᱤ ᱨᱮᱠᱚ ᱛᱟᱦᱮᱱ, ᱢᱟᱱᱮ ᱚᱠᱚᱭ ᱫᱚ ᱨᱟᱡᱽᱡᱚᱯᱟᱞ ᱵᱚ ᱢᱮᱛᱟ ᱠᱚ ᱠᱟᱱᱟ, ᱫᱤᱥᱚᱢ ᱨᱮᱱ ᱨᱟᱡᱽᱡᱚᱯᱟᱞ ᱥᱮ ᱜᱚᱵᱷᱚᱨᱱᱚᱨ, ᱩᱱᱠᱩ ᱠᱚ ᱮᱰᱨᱮᱥ ᱠᱚ ᱱᱚᱝᱠᱟ ᱮᱠᱥᱮᱞᱮᱱᱥᱤ ᱫᱚ᱾ ᱟᱫᱚ ᱚᱱᱟ ᱞᱮᱠᱟᱛᱮ ᱵᱩᱡᱷᱟᱹᱜ ᱠᱟᱱᱟ ᱡᱮ ᱱᱩᱭ ᱛᱷᱤᱭᱳᱯᱷᱤᱞ ᱫᱚ ᱢᱤᱫᱴᱮᱱ ᱜᱚᱵᱷᱚᱨᱱᱚᱨ ᱮ ᱛᱟᱦᱮᱸ ᱠᱟᱱᱟ᱾ ᱜᱚᱵᱷᱚᱨᱱᱚᱨ ᱢᱟᱱᱮ ᱨᱟᱡᱽᱡᱚᱯᱟᱞ᱾ ᱨᱳᱢᱟᱱ ᱥᱟᱥᱚᱱ ᱨᱮ, ᱨᱳᱢᱟᱱ ᱨᱟᱡᱽ ᱟᱹᱨᱤ ᱨᱮ ᱩᱱᱤ ᱫᱚ ᱢᱤᱫᱴᱮᱱ ᱟᱹᱰᱤ ᱢᱟᱨᱟᱝ ᱦᱚᱲᱮ ᱛᱟᱦᱮᱸ ᱠᱟᱱᱟ, ᱢᱮᱛᱟᱜ ᱢᱮ ᱱᱟᱢᱰᱟᱠ ᱥᱚᱨᱠᱟᱨᱤ ᱦᱚᱲᱮ ᱛᱟᱦᱮᱸ ᱠᱟᱱᱟ᱾ ᱩᱱᱤ ᱫᱚ ᱨᱟᱡᱽᱡᱚᱯᱟᱞ ᱠᱟᱱᱟ, ᱠᱟᱨᱚᱱ ᱛᱮ ᱚᱱᱟ ᱫᱚ ᱪᱮᱫ ᱠᱚ ᱢᱮᱛᱟᱣᱟᱜ ᱠᱟᱱᱟ, ᱮᱠᱥᱮᱞᱮᱱᱥᱤ ᱢᱮᱛᱟᱜ ᱢᱮ, ᱚᱱᱠᱟᱭ ᱚᱞ ᱥᱚᱫᱚᱨᱮᱫ ᱠᱟᱱᱟ᱾ ᱟᱫᱚ ᱱᱚᱰᱮ ᱫᱚ ᱥᱟᱱᱛᱟᱲᱤ ᱫᱚ ᱮᱠᱮᱱ ᱢᱟᱱᱚᱛᱟᱱ ᱜᱮ ᱢᱮᱱᱛᱮ ᱵᱟᱝ ᱵᱩᱡᱷᱟᱹᱜ ᱠᱟᱱᱟ᱾ ᱚᱱᱟ ᱞᱮᱠᱟᱛᱮ ᱱᱚᱰᱮ ᱵᱩᱡᱷᱟᱹᱜ ᱠᱟᱱᱟ ᱡᱮ ᱱᱩᱭ ᱞᱩᱠ ᱫᱚ ᱱᱩᱭ ᱢᱤᱫᱴᱮᱱ ᱨᱟᱡᱽᱡᱚᱯᱟᱞ ᱞᱮᱠᱟᱱᱤᱡ ᱢᱤᱫᱴᱮᱱ ᱛᱷᱤᱭᱳᱯᱷᱤᱞ ᱟᱹᱰᱤ ᱢᱟᱱᱚᱛᱟᱱ ᱦᱚᱲᱮ ᱛᱟᱦᱮᱸ ᱠᱟᱱᱟ᱾ ᱩᱱᱤ ᱛᱩᱞᱩᱡ ᱟᱹᱰᱤ ᱠᱞᱳᱡᱽ ᱥᱮ ᱟᱹᱰᱤ ᱥᱩᱨ ᱜᱟᱛᱮ ᱠᱤᱱ ᱛᱟᱦᱮᱸ ᱠᱟᱱᱛᱮ ᱱᱚᱣᱟ ᱫᱚᱭ ᱚᱞᱟᱭ᱾ ᱡᱟᱦᱟᱸ ᱛᱤᱱᱟᱹᱜ ᱡᱤᱦᱩᱫᱤ ᱦᱚᱲᱮ ᱵᱟᱝ ᱠᱟᱱ ᱨᱮᱦᱚᱸ, ᱯᱟᱥᱮᱡ ᱡᱤᱥᱩ ᱨᱮ ᱯᱟᱹᱛᱭᱟᱹᱣ ᱜᱮ ᱛᱟᱦᱮᱸ ᱠᱟᱱᱟ, ᱦᱩᱭ ᱫᱟᱲᱮᱭᱟᱜᱼᱟ ᱥᱤᱠᱨᱮᱴ ᱠᱷᱨᱤᱥᱴᱟᱱ ᱮ ᱛᱟᱦᱮᱸ ᱠᱟᱱᱟ, ᱪᱮᱫ ᱞᱮᱠᱟ ᱪᱚᱝ᱾ ᱢᱮᱱᱠᱷᱟᱱ ᱱᱚᱣᱟ ᱟᱯᱚᱥᱛᱚᱞ ᱠᱟᱹᱢᱤ ᱯᱩᱛᱷᱤ ᱫᱚ ᱢᱟᱱᱚᱛᱟᱱ ᱫᱚ ᱵᱟᱭ ᱚᱞ ᱞᱮᱫᱟ᱾ ᱱᱚᱣᱟ ᱛᱮ ᱵᱩᱡᱷᱟᱹᱜ ᱠᱟᱱᱟ ᱡᱮ ᱩᱱ ᱚᱠᱛᱮ ᱫᱚ ᱱᱩᱭ ᱫᱚᱭ ᱦᱟᱲᱟᱢ ᱱᱟ ᱥᱮ ᱨᱤᱴᱟᱭᱟᱨ ᱱᱟᱭ ᱥᱮ ᱠᱟᱹᱢᱤ ᱠᱷᱚᱡ ᱫᱚᱠᱚ ᱡᱤᱨᱟᱹᱣ ᱟᱠᱟᱫᱮ ᱛᱟᱦᱮᱸ ᱠᱟᱱᱟ᱾ ᱟᱫᱚ ᱩᱱ ᱡᱚᱠᱷᱮᱡ ᱚᱱᱟ ᱟᱭᱟᱜ ᱯᱚᱫ ᱵᱟᱝ ᱛᱟᱦᱮᱸ ᱠᱟᱱ ᱛᱟᱦᱮᱱᱟ, ᱯᱚᱫᱚᱵᱤ ᱨᱮ ᱚᱠᱟᱴᱟᱜ ᱠᱚ ᱥᱚᱱᱢᱟᱱ ᱛᱮ ᱠᱟᱛᱷᱟ ᱠᱚ ᱚᱞᱮᱫ ᱠᱟᱱ ᱛᱟᱦᱮᱸ ᱠᱟᱱᱟ ᱢᱟᱱᱚᱛᱟᱱ, ᱚᱱᱟ ᱫᱚ ᱵᱟᱭ ᱚᱞ ᱞᱮᱫᱟ ᱱᱚᱰᱮ ᱫᱚ᱾ ᱚᱱᱟᱛᱮ ᱠᱷᱟᱹᱞᱤ ᱢᱮᱱᱮᱫ ᱠᱟᱱᱟ ᱮ ᱛᱷᱤᱭᱳᱯᱷᱤᱞ᱾ ᱫᱚᱥᱟᱨᱟᱜ, ᱛᱚᱵᱮ ᱱᱚᱰᱮ ᱫᱚ ᱵᱚᱱ ᱧᱮᱞᱮᱫ ᱠᱟᱱᱟ ᱚᱱᱟ ᱯᱩᱨᱟᱹ ᱜᱷᱚᱴᱚᱱᱟᱭ ᱚᱞᱮᱫ ᱠᱟᱱᱟ᱾ ᱡᱤᱥᱩ ᱢᱟᱹᱥᱤ ᱥᱟᱹᱥᱤ ᱮᱱᱟ, ᱚᱱᱟ ᱛᱟᱭᱚᱢ ᱪᱮᱫ ᱦᱩᱭᱱᱟ, ᱡᱤᱣᱮᱫ ᱵᱮᱨᱮᱫ ᱮᱱᱟᱭ, ᱟᱨ ᱛᱤᱱᱟᱹᱜ ᱫᱤᱱᱮ ᱧᱮᱞ ᱦᱚᱪᱚᱭᱮᱱᱟ ᱦᱚᱲ ᱠᱚ ᱴᱷᱮᱱ? 40 ᱫᱤᱱ ᱥᱟᱹᱵᱩᱛ ᱥᱟᱞᱟᱜ ᱮ ᱧᱮᱞ ᱦᱚᱪᱚᱭᱮᱱᱟ᱾ ᱤᱱᱟᱹ ᱛᱟᱭᱚᱢ ᱱᱚᱛᱮ ᱫᱚᱵᱚᱱ ᱧᱮᱞᱟ ᱢᱚᱬᱮᱭᱟᱜ ᱠᱟᱹᱞᱤ ᱨᱮᱵᱚᱱ ᱧᱮᱞᱟ, ᱢᱮᱱᱠᱷᱟᱱ ᱱᱚᱰᱮ ᱫᱚ ᱡᱤᱣ ᱥᱮᱫ ᱛᱮ ᱟᱵᱚ ᱠᱟᱛᱷᱟᱭ ᱢᱮᱱᱮᱫ ᱠᱟᱱᱟ᱾ ᱢᱮᱱᱠᱷᱟᱱ ᱡᱤᱥᱩ ᱢᱟᱹᱥᱤ ᱦᱚᱛᱮ ᱛᱮ ᱱᱚᱣᱟ ᱫᱚ ᱦᱩᱭᱮᱱᱟ, ᱱᱚᱣᱟ ᱡᱤᱣ ᱨᱮᱭᱟᱜ ᱫᱚ᱾ ᱚᱱᱟ ᱫᱚ ᱪᱮᱫ ᱠᱟᱱᱟ? ᱛᱤᱱᱨᱮ ᱢᱤᱫ ᱦᱚᱲ ᱚᱠᱚᱭ ᱫᱚ ᱵᱤᱥᱣᱟᱹᱥᱚᱜ ᱠᱟᱱ ᱡᱤᱥᱩ ᱢᱟᱹᱥᱤ ᱨᱮ ᱟᱨ ᱢᱚᱱᱮ ᱟᱹᱪᱩᱨᱮᱫ ᱠᱟᱱ, ᱟᱨ ᱢᱚᱱᱮ ᱟᱹᱪᱩᱨᱮᱫ ᱥᱮᱫ ᱛᱮ ᱵᱟᱧᱪᱟᱣ ᱧᱟᱢᱮᱫ ᱠᱟᱱ, ᱚᱠᱟᱴᱟᱜ ᱫᱚ ᱥᱟᱞᱵᱷᱮᱥᱚᱱ ᱵᱚᱱ ᱢᱮᱛᱟᱣᱟᱜ ᱠᱟᱱ ᱥᱮ ᱥᱮᱵᱷᱤᱝ ᱱᱚᱞᱮᱡᱽ, ᱢᱟᱱᱮ ᱵᱩᱡᱷᱟᱹᱣ ᱧᱟᱢᱮᱫ ᱠᱟᱱ, ᱩᱱᱨᱮ ᱩᱱᱤ ᱫᱚ ᱤᱥᱥᱚᱨ ᱨᱮᱱ ᱡᱤᱣᱤ ᱨᱮ ᱩᱱᱩᱢ ᱵᱚᱞᱚᱜ ᱠᱟᱱᱟ᱾ ᱴᱷᱤᱠ᱾ ᱟᱨ ᱥᱟᱶᱛᱮ ᱤᱥᱥᱚᱨ ᱨᱮᱱ ᱡᱤᱣᱤ ᱦᱚᱸ ᱱᱩᱭ ᱨᱮ ᱵᱚᱞᱚᱜ ᱠᱟᱱᱟ᱾ ᱢᱮᱛᱟᱜ ᱢᱮ, ᱫᱮᱱᱮ ᱵᱟᱱᱟᱨ ᱵᱟᱱᱟ ᱦᱚᱲ ᱨᱮ ᱱᱩᱠᱤᱱ ᱫᱚ ᱩᱱᱤ ᱡᱤᱣᱤ ᱥᱮᱫ ᱛᱮ ᱩᱱᱤ ᱫᱚᱭ ᱯᱮᱨᱮᱡᱚᱜ ᱠᱟᱱᱟ, ᱥᱟᱨᱵᱷᱟᱨᱚᱜ ᱠᱟᱱᱟ᱾ ᱱᱚᱰᱮ ᱡᱟᱦᱟᱱᱟᱜ ᱯᱨᱮᱠᱴᱤᱠᱮᱞ ᱪᱤᱠᱟᱹᱭ ᱨᱮᱭᱟᱜ ᱡᱟᱹᱨᱩᱲ ᱫᱚ ᱵᱟᱹᱱᱩᱜᱼᱟ ᱡᱮ ᱫᱟᱜ ᱨᱮ ᱪᱟᱞᱟᱣ ᱠᱟᱛᱮ ᱚᱸᱰᱮ ᱛᱩᱯᱩ ᱠᱟᱛᱮ ᱥᱮ ᱵᱟᱹᱛᱤ ᱨᱮᱭᱟᱜ ᱫᱟᱜ ᱛᱮ ᱵᱟᱯᱛᱤᱥᱢᱟ᱾ ᱡᱤᱣᱤ ᱥᱮᱫ ᱛᱮᱫᱚ ᱮᱠᱮᱱ ᱤᱱᱟᱹ ᱡᱟᱹᱨᱩᱲᱟ, ᱚᱱᱟ ᱠᱣᱟᱞᱤᱯᱷᱤᱠᱮᱥᱚᱱ᱾ ᱵᱤᱥᱣᱟᱹᱥᱚᱜ, ᱢᱚᱱ ᱟᱹᱪᱩᱨ ᱟᱨ ᱵᱟᱧᱪᱟᱣ ᱧᱟᱢ᱾ ᱛᱚᱵᱮ ᱱᱚᱜᱼᱚ ᱱᱚᱣᱟᱴᱟᱜ ᱠᱟᱱ ᱜᱮᱭᱟ ᱵᱚᱞᱮ ᱡᱤᱣᱤ ᱥᱮᱫ ᱛᱮ᱾ ᱡᱟᱦᱟᱸᱭ ᱡᱩᱫᱤ ᱦᱚᱲᱮ ᱠᱚᱱᱯᱷᱟᱨᱢ ᱠᱮᱫᱟ, ᱤᱧ ᱫᱚᱧ ᱠᱟᱹᱭ ᱟᱠᱟᱫᱟ ᱟᱨ ᱮᱠᱮᱱ ᱡᱤᱥᱩ ᱢᱟᱹᱥᱤᱭᱟᱜ ᱢᱟᱭᱟᱢ ᱛᱮᱜᱮ ᱤᱧ ᱫᱚ ᱵᱟᱧᱪᱟᱣ ᱤᱧ ᱧᱟᱢ ᱫᱟᱲᱮᱭᱟᱜᱼᱟ, ᱛᱚᱵᱮ ᱩᱱᱤ ᱫᱚ ᱚᱴᱳᱢᱮᱴᱤᱠᱞᱤ ᱤᱥᱥᱚᱨ ᱴᱷᱮᱱ ᱠᱷᱚᱱ ᱟᱥᱩᱨᱮᱱᱥ ᱮ ᱧᱟᱢᱮᱫ ᱠᱟᱱᱟ ᱡᱮ, ᱦᱚᱸ, ᱟᱢ ᱫᱚᱢ ᱵᱟᱧᱪᱟᱣ ᱮᱢ ᱧᱟᱢ ᱠᱟᱫᱟ ᱢᱚᱱ ᱟᱹᱪᱩᱨ᱾ ᱟᱨ ᱛᱤᱨᱮ ᱚᱱᱟ ᱦᱩᱭᱩᱜ ᱠᱟᱱᱟ, ᱟᱢ ᱨᱮᱫᱚ ᱚᱱᱟᱴᱟᱜ ᱢᱤᱫᱴᱮᱱ ᱱᱟᱣᱟ ᱚᱵᱷᱤᱜᱚᱛᱟ ᱥᱮ ᱮᱠᱥᱯᱤᱨᱤᱭᱮᱱᱥ ᱦᱤᱡᱩᱜ ᱠᱟᱱᱟ ᱡᱮ ᱡᱤᱣᱤ ᱫᱚ ᱟᱢ ᱨᱮ ᱦᱤᱡᱩᱜ ᱠᱟᱱᱟ ᱟᱨ ᱚᱱᱟ ᱞᱮᱠᱟᱛᱮ ᱟᱢ ᱫᱚ ᱱᱟᱣᱟ ᱥᱤᱨᱡᱚᱱ ᱞᱮᱠᱟᱢ ᱦᱩᱭᱩᱜ ᱠᱟᱱᱟ᱾ ᱟᱨ ᱠᱟᱹᱞᱤ ᱨᱮᱭᱟᱜ ᱠᱟᱛᱷᱟ᱾ ᱢᱮᱱᱠᱷᱟᱱ ᱫᱟᱲᱮ ᱯᱮ ᱧᱟᱢᱟ, ᱚᱱᱟ ᱡᱤᱣ ᱟᱯᱮ ᱨᱮ ᱦᱮᱡ ᱞᱮᱱᱜᱮ, ᱟᱨ ᱤᱧ ᱨᱮᱱ ᱜᱚᱦᱚ ᱯᱮ ᱦᱩᱭᱩᱜᱼᱟ, ᱡᱮᱨᱩᱥᱟᱞᱮᱢ ᱨᱮᱦᱚᱸ, ᱟᱨ ᱜᱚᱴᱟ ᱡᱤᱦᱩᱫᱟ ᱟᱨ ᱥᱟᱢᱟᱨᱤᱭᱟ ᱨᱮᱦᱚᱸ, ᱦᱮᱸ, ᱫᱷᱟᱹᱨᱛᱤ ᱢᱩᱪᱟᱹᱫ ᱦᱟᱹᱵᱤᱡ ᱜᱮ᱾ ᱛᱚᱵᱮ ᱱᱚᱜᱼᱚ ᱱᱚᱣᱟ ᱫᱚ ᱢᱩᱞ ᱠᱟᱛᱷᱟ ᱠᱟᱱᱟ ᱥᱮ ᱛᱷᱤᱢ ᱣᱟᱨᱰ ᱠᱟᱱᱟ ᱟᱯᱚᱥᱛᱚᱞ ᱠᱟᱹᱢᱤ ᱯᱩᱛᱷᱤ ᱨᱮᱭᱟᱜ ᱫᱚ᱾ ᱟᱨ ᱱᱚᱜᱼᱚ ᱱᱚᱣᱟ ᱪᱮᱛᱟᱱ ᱨᱮᱜᱮ ᱡᱚᱛᱚ ᱫᱚ ᱥᱟᱵ ᱠᱟᱱᱟ ᱟᱨ ᱵᱚ ᱢᱮᱛᱟᱣᱟᱜ ᱠᱟᱱᱟ ᱡᱮ ᱪᱟᱞᱟᱣ ᱯᱟᱨᱚᱢᱮᱱ, ᱢᱟᱱᱮ, ᱯᱩᱱᱭᱟ ᱵᱷᱟᱹᱜᱤ ᱥᱚᱢᱵᱟᱫ, ᱢᱟᱛᱷᱟᱭ, ᱢᱟᱨᱠ, ᱞᱩᱠ ᱟᱨ ᱡᱚᱦᱚᱱ ᱨᱮ ᱡᱤᱥᱩ ᱢᱟᱹᱥᱤ ᱵᱤᱥᱚᱭ ᱛᱮ ᱚᱠᱟ ᱠᱚ ᱚᱞ ᱟᱠᱟᱱ, ᱟᱨ ᱛᱟᱭᱚᱢ ᱫᱟᱨᱟᱢ ᱨᱮ ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ, ᱫᱷᱟᱹᱨᱛᱤ ᱨᱮᱭᱟᱜ ᱢᱩᱪᱟᱹᱫ ᱫᱷᱟᱹᱵᱤᱡ ᱮᱠᱟᱞᱛᱮ ᱚᱱᱟ ᱫᱚ ᱪᱮᱫ ᱦᱩᱭᱩᱜᱼᱟ, ᱱᱚᱜᱼᱚ ᱱᱚᱣᱟ ᱠᱟᱛᱷᱟ ᱜᱮ ᱦᱩᱭ ᱪᱟᱞᱟᱜᱼᱟ᱾ ᱢᱮᱛᱟᱜ ᱢᱮ, ᱱᱚᱣᱟ ᱜᱚᱜ ᱠᱟᱛᱷᱟ ᱚᱠᱟᱭ ᱢᱮᱱ ᱞᱮᱫ ᱡᱚᱠᱷᱚᱱ ᱵᱷᱟᱹᱜᱤ ᱥᱚᱢᱵᱟᱫ ᱨᱮ, ᱥᱚᱦᱚᱫ ᱤᱧ ᱠᱩᱞ ᱯᱮᱭᱟ, ᱩᱱᱤ ᱨᱮᱭᱟᱜ ᱠᱟᱛᱷᱟ ᱱᱚᱰᱮ ᱢᱮᱱᱟᱜᱼᱟ᱾ ᱟᱨ ᱱᱚᱰᱮ ᱢᱮᱱᱮᱫ ᱠᱟᱱᱟ, ᱚᱱᱟ ᱡᱤᱣᱤ ᱟᱯᱮ ᱨᱮ ᱦᱮᱡ ᱞᱮᱱᱠᱷᱟᱱ ᱫᱟᱲᱮ ᱯᱮ ᱧᱟᱢᱟ ᱟᱨ ᱤᱧ ᱨᱮᱱ ᱜᱚᱦᱟ ᱯᱮ ᱦᱩᱭᱩᱜᱼᱟ᱾ ᱤᱧ ᱨᱮᱱ ᱜᱚᱦᱟ ᱯᱮ ᱦᱩᱭᱩᱜᱼᱟ ᱚᱠᱟᱨᱮ? ᱡᱮᱨᱩᱥᱟᱞᱮᱢ ᱨᱮᱦᱚᱸ, ᱡᱤᱦᱩᱫᱟ ᱨᱮ, ᱜᱚᱴᱟ ᱡᱤᱦᱩᱫᱟ ᱨᱮ, ᱥᱟᱢᱟᱨᱤᱭᱟ ᱨᱮᱦᱚᱸ, ᱦᱮᱸ, ᱫᱷᱟᱹᱨᱛᱤ ᱢᱩᱪᱟᱹᱫ ᱨᱮ᱾ ᱡᱤᱥᱩ ᱟᱡ ᱜᱮ ᱢᱮᱱ ᱠᱟᱫᱟ, ᱛᱟᱦᱮᱸ ᱦᱟᱛᱟᱲᱚᱜ ᱯᱮ, ᱛᱤᱱ ᱫᱷᱟᱹᱵᱤᱡ ᱫᱟᱲᱮ ᱵᱟᱯᱮ ᱧᱟᱢᱟ᱾ ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱡᱟᱦᱟᱸᱭ ᱜᱮ ᱡᱤᱥᱩ ᱢᱟᱹᱥᱤ ᱨᱮᱱ ᱪᱮᱞᱟ, ᱪᱮᱞᱟ ᱢᱮᱛᱟᱜ ᱢᱮ, ᱩᱱᱤ ᱨᱮᱱ ᱵᱤᱥᱣᱟᱹᱥᱤ, ᱡᱟᱦᱟᱸᱭ ᱩᱱᱤ ᱨᱮ ᱯᱟᱹᱛᱭᱟᱹᱜ ᱠᱟᱱ, ᱩᱱᱤ ᱫᱚ ᱪᱮᱞᱟᱭ ᱜᱮᱭᱟᱭ᱾ ᱩᱱᱤ ᱪᱮᱞᱟ ᱫᱚ ᱯᱮᱨᱮᱡ ᱯᱩᱨᱩᱱ ᱥᱮ ᱡᱚᱛᱚ ᱥᱮᱫ ᱛᱮ ᱠᱷᱟᱹᱴᱤ ᱩᱛᱟᱹᱨ ᱢᱤᱫᱴᱮᱱ ᱡᱤᱥᱩ ᱢᱟᱹᱥᱤ ᱨᱮᱱ ᱵᱤᱥᱣᱟᱹᱥ ᱪᱮᱞᱟᱭ ᱦᱩᱭᱩᱜᱼᱟ᱾ ᱛᱤᱱ ᱨᱮ ᱩᱱᱤ ᱫᱚ ᱫᱟᱲᱮᱭ ᱧᱟᱢᱟ, ᱢᱮᱛᱟᱜ ᱢᱮ, ᱩᱱᱤ ᱫᱚ ᱥᱚᱱᱚᱛ ᱡᱤᱣᱤ ᱨᱮᱭᱟᱜ ᱫᱟᱲᱮᱭ ᱧᱟᱢᱟ ᱟᱨ ᱩᱱᱤ ᱫᱚ ᱜᱚᱦᱟ ᱞᱟᱹᱜᱤᱫ ᱦᱩᱭᱩᱜᱼᱟ᱾ ᱟᱨ ᱚᱱᱮ ᱚᱸᱰᱮ ᱠᱷᱚᱱ ᱜᱮ ᱱᱚᱣᱟ ᱢᱟᱨᱟᱝ ᱨᱮᱵᱷᱮᱞᱮᱥᱚᱱ ᱫᱚ ᱮᱦᱚᱵ ᱱᱟ, ᱡᱮ ᱡᱤᱥᱩ ᱵᱟᱹᱱᱩᱭ ᱚᱠᱛᱮ ᱨᱮᱦᱚᱸ ᱪᱮᱞᱟ ᱠᱚᱫᱚ ᱚᱸᱰᱮ ᱠᱷᱚᱱ ᱠᱚ ᱚᱪᱚᱜ ᱱᱟ᱾ ᱡᱮᱨᱩᱥᱟᱞᱮᱢ ᱨᱮ ᱜᱚᱴᱟ ᱴᱟᱺᱰᱤ ᱠᱚ ᱪᱟᱞᱟᱣ ᱱᱟ, ᱮᱠᱟᱞ ᱛᱮ ᱠᱩᱞᱦᱤ ᱠᱚᱨᱮ, ᱫᱚᱵ ᱤᱭᱟᱹ ᱠᱚᱨᱮ, ᱵᱟᱡᱟᱨ ᱠᱚᱨᱮ, ᱚᱯᱷᱤᱥ ᱠᱚᱨᱮ, ᱥᱩᱱᱟᱹᱜᱚᱜᱽ ᱠᱚᱨᱮ ᱪᱟᱞᱟᱣ ᱠᱟᱛᱮ ᱮᱠᱟᱞ ᱛᱮ ᱵᱮᱵᱚᱛᱚᱨ ᱩᱱᱠᱩ ᱫᱚ ᱯᱨᱚᱪᱟᱨ ᱠᱚ ᱮᱦᱚᱵ ᱱᱟ, ᱜᱚᱦᱟ ᱠᱚ ᱮᱦᱚᱵ᱾ ᱛᱚᱵᱮ ᱜᱚᱦᱟ ᱫᱚ ᱪᱮᱫ ᱠᱟᱱᱟ? ᱜᱚᱦᱟ ᱫᱚ ᱟᱹᱰᱤ ᱢᱟᱨᱟᱝ ᱠᱟᱛᱷᱟ ᱠᱟᱱᱟ᱾ ᱥᱟᱫᱷᱟᱨᱚᱱ ᱛᱮᱵᱚᱱ ᱦᱩᱫᱤᱥ ᱞᱮᱠᱷᱟᱱ ᱛᱮᱦᱮᱧᱟᱜ ᱡᱩᱜᱽ ᱨᱮ ᱚᱠᱛᱮ ᱨᱮᱵᱚᱱ ᱦᱩᱫᱤᱥ ᱜᱮᱭᱟ ᱥᱮ ᱚᱱᱟ ᱠᱟᱛᱷᱟ ᱵᱚᱱ ᱨᱚᱲ ᱜᱮᱭᱟ, ᱜᱚᱦᱟ ᱢᱮᱱᱟᱜ ᱛᱤᱧᱟᱹ ᱥᱮ ᱜᱚᱦᱟᱧ ᱞᱟᱹᱭᱟ᱾ ᱜᱚᱦᱟ ᱫᱚ ᱚᱱᱟ ᱠᱟᱱᱟ, ᱢᱤᱫ ᱦᱚᱲᱟᱜ ᱡᱤᱭᱚᱱ ᱨᱮ ᱯᱨᱚᱵᱷᱩ ᱡᱤᱥᱩ ᱢᱟᱹᱥᱤ ᱪᱮᱫ ᱞᱮᱠᱟᱭ ᱠᱟᱹᱢᱤ ᱠᱮᱫᱟ ᱥᱮ ᱱᱩᱭ ᱦᱚᱲ ᱪᱮᱫ ᱞᱮᱠᱟ ᱡᱤᱥᱩ ᱢᱟᱹᱥᱤ ᱟᱸᱜᱚᱪ ᱠᱟᱫᱮᱭᱟ, ᱢᱚᱱᱮ ᱟᱹᱪᱩᱨ ᱠᱟᱫᱟ ᱟᱨ ᱵᱟᱧᱪᱟᱣ ᱮ ᱧᱟᱢ ᱠᱟᱫᱟ, ᱟᱨ ᱚᱱᱟ ᱦᱚᱛᱮᱡ ᱛᱮ ᱩᱱᱤ ᱨᱮ ᱠᱟᱹᱢᱤ ᱧᱮᱞᱚᱜ ᱠᱟᱱᱟ ᱯᱨᱚᱵᱷᱩ, ᱚᱱᱟ ᱠᱚ ᱜᱚᱦᱟ᱾ ᱟᱨ ᱩᱱᱤ ᱦᱚᱲ ᱨᱮ ᱟᱨ ᱛᱟᱭᱚᱢ ᱛᱮ ᱚᱱᱠᱟᱱᱟᱜ ᱫᱚ ᱵᱟᱝ ᱦᱩᱭᱩᱜᱼᱟ, ᱩᱱᱤ ᱨᱮᱫᱚ ᱚᱱᱟᱜᱮ ᱛᱟᱦᱮᱸ᱾ ᱢᱮᱱᱠᱷᱟᱱ ᱱᱟᱦᱟᱜ ᱡᱩᱜᱽ ᱨᱮᱵᱚᱱ ᱧᱮᱞ ᱞᱮᱠᱷᱟᱱ ᱜᱚᱦᱟ ᱠᱚ ᱮᱢᱮᱫ ᱠᱟᱱ ᱜᱮᱭᱟ, ᱢᱮᱱᱠᱷᱟᱱ ᱪᱮᱫ ᱞᱮᱠᱟᱱ ᱜᱚᱦᱟ, ᱚᱱᱟ ᱫᱚ ᱛᱮᱦᱮᱧ ᱟᱵᱚ ᱢᱟᱱᱣᱟ ᱠᱚ ᱵᱤᱪᱷᱱᱟᱹᱣ ᱦᱩᱭᱩᱜ ᱛᱟᱵᱚᱱᱟ᱾ ᱡᱮ ᱤᱥᱚᱨ ᱵᱟᱵᱟ ᱫᱚ ᱥᱟᱹᱨᱤ ᱤᱥᱚᱨ ᱠᱟᱱᱟᱭ, ᱫᱟᱲᱮᱭᱟᱱ ᱤᱥᱚᱨ ᱠᱟᱱᱟᱭ, ᱟᱨ ᱩᱱᱤ ᱫᱚ ᱢᱟᱱᱣᱟ ᱠᱚ ᱵᱟᱧᱪᱟᱣ ᱞᱟᱹᱜᱤᱫ ᱮᱠᱮᱱ ᱟᱡ ᱜᱮ ᱦᱮᱡ ᱮᱱᱟ ᱫᱷᱟᱹᱨᱛᱤ ᱛᱮ, ᱡᱤᱥᱩ ᱢᱟᱹᱥᱤ, ᱟᱨ ᱩᱱᱤ ᱫᱚ ᱢᱟᱱᱣᱟ ᱨᱩᱯ ᱛᱮ ᱦᱮᱡ ᱮᱱ, ᱟᱨ ᱩᱱᱤ ᱫᱚᱭ ᱠᱨᱩᱥ ᱮᱱ, ᱠᱟᱹᱭ ᱠᱟᱨᱚᱱ ᱛᱮ ᱟᱨ ᱡᱤᱣᱮᱫ ᱵᱮᱨᱮᱫ ᱮᱱ᱾ ᱱᱚᱜᱼᱚ ᱱᱚᱣᱟ ᱨᱮᱭᱟᱜ ᱜᱚᱦᱟ ᱮᱢᱚᱜ ᱜᱮ ᱜᱚᱦᱟ ᱫᱚ ᱠᱟᱱᱟ᱾ ᱛᱮᱦᱮᱧ ᱤᱧ 5 ᱞᱟᱠᱷ ᱴᱟᱠᱟᱧ ᱧᱟᱢ ᱠᱮᱫᱟ, ᱛᱮᱦᱮᱧ ᱤᱧ ᱪᱟᱹᱠᱨᱤᱧ ᱧᱟᱢ ᱠᱮᱫᱟ, ᱛᱮᱦᱮᱧ ᱤᱧ ᱱᱚᱣᱟᱧ ᱧᱟᱢ ᱠᱮᱫᱟ, ᱚᱱᱟ ᱫᱚ ᱜᱚᱦᱟ ᱫᱚ ᱛᱟᱭᱚᱢ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱜᱼᱚ ᱱᱚᱣᱟᱴᱟᱜ ᱠᱟᱱᱟ ᱟᱥᱚᱞ ᱜᱚᱦᱟ᱾ ᱟᱫᱚ ᱛᱮᱦᱮᱧ ᱱᱚᱣᱟ ᱟᱯᱚᱥᱛᱚᱞ ᱠᱟᱹᱢᱤ ᱯᱩᱛᱷᱤ ᱫᱚ ᱚᱱᱮ ᱚᱱᱟ ᱠᱚᱜᱮ ᱩᱫᱩᱜ ᱟᱵᱚᱱᱟ, ᱛᱮᱦᱮᱧ ᱪᱮᱫ ᱞᱮᱠᱟ ᱟᱵᱚᱣᱟᱜ ᱢᱟᱹᱥᱤ ᱡᱤᱭᱚᱱ ᱫᱚ ᱠᱟᱱ ᱛᱟᱵᱚᱱᱟ᱾ ᱴᱷᱤᱠ ᱜᱮᱭᱟ, ᱛᱚᱵᱮ ᱱᱚᱜᱼᱚ ᱱᱚᱣᱟ ᱜᱚᱦᱟ ᱯᱮ ᱦᱩᱭᱩᱜᱼᱟ᱾ ᱟᱨ ᱱᱚᱣᱟ ᱜᱚᱦᱟ ᱫᱚ ᱢᱮᱱᱮᱫ ᱠᱟᱱᱟ ᱡᱮᱨᱩᱥᱟᱞᱮᱢ᱾ ᱟᱨ ᱛᱮᱦᱮᱧ ᱚᱱᱟ ᱫᱚ ᱟᱵᱚ ᱵᱚᱱ ᱠᱚᱞᱯᱚᱱᱟ ᱫᱟᱲᱮᱭᱟᱜᱼᱟ, ᱡᱮᱨᱩᱥᱟᱞᱮᱢ ᱫᱚ ᱪᱮᱫ ᱠᱟᱱᱟ ᱛᱮᱦᱮᱧᱟᱜ ᱡᱩᱜᱽ ᱨᱮ? ᱡᱮᱨᱩᱥᱟᱞᱮᱢ ᱫᱚ ᱟᱵᱚᱣᱟᱜ ᱜᱷᱟᱨᱚᱸᱡᱽ ᱠᱟᱱᱟ᱾ ᱚᱱᱟ ᱜᱷᱟᱨᱚᱸᱡᱽ ᱨᱮᱜᱮ ᱜᱚᱦᱟ ᱯᱟᱹᱦᱤᱞ ᱮᱢᱚᱜ ᱦᱩᱭᱩᱜᱼᱟ᱾ ᱢᱤᱫᱴᱮᱱ ᱤᱧ ᱛᱮᱫ ᱜᱮ ᱯᱨᱚᱵᱷᱩ ᱡᱤᱥᱩ ᱢᱟᱹᱥᱤᱧ ᱟᱸᱜᱚᱪ ᱠᱟᱫᱮᱭᱟ, ᱢᱚᱱ ᱟᱹᱪᱩᱨ ᱠᱟᱛᱮ ᱟᱨ ᱵᱟᱧᱪᱟᱣ ᱤᱧ ᱧᱟᱢ ᱠᱟᱫᱟ᱾ ᱟᱨ ᱩᱱᱤ ᱫᱚ ᱤᱧ ᱨᱮᱱ ᱵᱟᱵᱟᱧᱪᱟᱣᱤᱡ ᱠᱟᱱᱟᱭ, ᱤᱥᱚᱨ ᱠᱟᱱᱟᱭ, ᱟᱨ ᱩᱱᱤ ᱨᱮᱱ ᱦᱚᱯᱚᱱ ᱡᱤᱥᱩ ᱢᱟᱹᱥᱤ ᱫᱚ ᱤᱧ ᱧᱩᱛᱩᱢ ᱛᱮ ᱜᱚᱡ ᱮᱱᱟ᱾ ᱱᱚᱜᱼᱚ ᱱᱚᱣᱟᱴᱟᱜ ᱜᱚᱦᱟᱨ᱾ ᱟᱹᱰᱤ ᱢᱚᱡᱽ ᱤᱧ ᱛᱟᱦᱮᱱ ᱠᱟᱱᱟ, ᱦᱩᱠᱩᱢ ᱵᱟᱛᱟᱣ ᱨᱮ ᱢᱤᱱᱟᱹᱧᱟ, 10 ᱜᱚᱴᱮᱡ 10 ᱦᱩᱠᱩᱧ ᱯᱟᱨᱚᱢ ᱫᱟ, ᱯᱩᱨᱟᱹᱣ ᱫᱟᱹᱧ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱱᱚᱣᱟ ᱜᱷᱚᱴᱚᱱᱟ ᱫᱚ ᱚᱠᱟᱨᱮ ᱜᱟᱞᱢᱟᱨᱟᱣ ᱠᱚ ᱠᱟᱱᱟ, ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱤᱛᱚᱜ ᱫᱚ ᱚᱱᱮ ᱡᱮᱭᱛᱩᱱ ᱵᱩᱨᱩ ᱨᱮᱠᱚ ᱪᱟᱞᱟᱣ ᱠᱟᱱᱟ᱾ ᱟᱨᱮ ᱚᱱᱟ ᱠᱚ ᱨᱚᱨᱚᱲ ᱠᱟᱱ ᱛᱟᱦᱮᱸ ᱠᱟᱱ ᱨᱮᱜᱮ, ᱢᱮᱛᱟᱜ ᱢᱮ ᱱᱚᱣᱟ ᱫᱚ ᱯᱨᱮᱡᱮᱱᱴ ᱠᱚᱱᱴᱤᱱᱤᱭᱩᱥ ᱠᱚ ᱢᱮᱛᱟᱣ ᱠᱟᱱᱟ᱾ ᱨᱚᱨᱚᱲ ᱠᱟᱱ ᱚᱠᱛᱮ ᱨᱮᱜᱮ ᱩᱱᱤ ᱫᱚ ᱨᱚᱨᱚᱲ ᱨᱚᱨᱚᱲ ᱛᱮᱜᱮ ᱨᱟᱠᱟᱵ ᱦᱚᱪᱚᱭᱮᱱᱟᱭ ᱨᱤᱢᱤᱞ ᱛᱮ᱾ ᱟᱨ ᱩᱱ ᱚᱠᱛᱮ ᱨᱮ ᱜᱷᱚᱴᱚᱱᱟ ᱠᱚ ᱧᱮᱞ ᱠᱮᱫᱟ ᱡᱮ ᱵᱟᱨ ᱦᱚᱲ ᱚᱸᱰᱮ ᱫᱚ ᱠᱚ ᱧᱮᱞ ᱠᱮᱫ ᱠᱤᱱᱟ᱾ ᱟᱫᱚ ᱩᱱᱠᱤᱱ ᱦᱚᱲ ᱜᱮ ᱟᱨᱦᱚᱸ ᱱᱩᱠᱩ ᱚᱸᱰᱮ ᱠᱚ ᱛᱟᱦᱮᱸ ᱠᱟᱱ ᱭᱤᱥᱩ ᱢᱟᱹᱥᱤ ᱨᱮᱱ ᱪᱮᱞᱟ ᱟᱨ ᱥᱟᱶᱛᱮ ᱵᱤᱥᱣᱟᱹᱥᱤ ᱠᱚ ᱚᱱᱟ ᱠᱟᱛᱷᱟ ᱠᱤᱱ ᱢᱮᱛᱟᱣᱟᱜ ᱠᱚᱣᱟ, ᱱᱩᱭ ᱡᱤᱥᱩ, ᱚᱱᱮ ᱩᱱᱤ ᱟᱯᱮ ᱴᱷᱮᱱ ᱠᱷᱚᱱ ᱥᱮᱨᱢᱟ ᱛᱮ ᱨᱟᱠᱟᱵ ᱦᱚᱪᱚᱭᱮᱱ, ᱚᱱᱠᱟ ᱜᱮ ᱦᱤᱡᱩᱜ ᱟᱯᱮ᱾ ᱛᱚᱵᱮ ᱱᱩᱭ ᱡᱤᱥᱩ ᱨᱮᱭᱟᱜ ᱢᱟᱱᱮ ᱫᱚ ᱪᱮᱫ ᱠᱟᱱᱟ? ᱥᱮᱢ ᱡᱤᱥᱟᱥ, ᱛᱚ ᱱᱩᱭ ᱡᱤᱥᱩ ᱜᱮ ᱟᱨᱦᱚᱸ ᱨᱩᱣᱟᱹᱲ ᱦᱤᱡᱩᱜ, ᱚᱱᱠᱟ ᱜᱮ ᱢᱮᱛᱟᱜ ᱢᱮ, ᱯᱟᱹᱴᱤ ᱵᱷᱩᱜᱟᱹᱜ ᱥᱮ ᱵᱟᱝ, ᱯᱚᱠᱷᱟ ᱨᱮ ᱛᱟᱦᱮᱱ ᱚᱱᱠᱟ ᱵᱚᱦᱚᱜ ᱨᱮ ᱥᱟᱱᱟᱢ ᱪᱮᱫ ᱞᱮᱠᱟ ᱯᱮ ᱧᱮᱞᱮ ᱠᱟᱱᱟ ᱨᱟᱠᱟᱵ, ᱚᱱᱠᱟ ᱜᱮ ᱦᱤᱡᱩᱜᱼᱟ᱾ ᱱᱚᱣᱟ ᱛᱮᱫᱚ ᱪᱮᱫ ᱵᱩᱡᱷᱟᱹᱜ ᱠᱟᱱᱟ? ᱩᱱᱤ ᱦᱤᱡᱩᱜ ᱫᱷᱟᱹᱵᱤᱡ ᱱᱩᱠᱩ ᱫᱚ ᱚᱱᱟᱭ ᱵᱷᱟᱨ ᱦᱚᱴᱚᱣᱟᱜ ᱠᱚᱣᱟ ᱡᱮ ᱟᱯᱮ ᱫᱚ ᱜᱚᱦᱟ ᱯᱮ ᱦᱩᱭᱩᱜᱼᱟ ᱱᱚᱰᱮ ᱠᱷᱚᱱ ᱫᱷᱟᱹᱨᱛᱤ ᱢᱩᱪᱟᱹᱫ ᱫᱷᱟᱹᱵᱤᱡ᱾ ᱛᱚᱵᱮ ᱛᱮᱦᱮᱧ ᱱᱚᱣᱟ ᱠᱟᱛᱷᱟ ᱱᱚᱰᱮ ᱦᱩᱭᱩᱜ ᱠᱟᱱᱟ, ᱛᱚᱵᱮ ᱪᱮᱫ ᱞᱮᱠᱟᱱᱟᱜ ᱟᱵᱚ ᱫᱚ ᱜᱚᱦᱟ ᱵᱚᱱ ᱦᱩᱭᱩᱜ ᱠᱟᱱᱟ, ᱚᱱᱟ ᱪᱮᱛᱟᱱ ᱨᱮ ᱟᱵᱚ ᱵᱟᱹᱲᱛᱤ ᱦᱩᱫᱤᱥ ᱡᱟᱹᱨᱩᱲ ᱛᱟᱵᱚᱱᱟ᱾ ᱪᱮᱫ ᱚᱱᱟ, ᱱᱚᱣᱟ ᱜᱷᱚᱴᱚᱱᱟ ᱚᱞ ᱞᱮᱱ, ᱢᱮᱛᱟᱜ ᱢᱮ, 30 ᱥᱟᱞ ᱜᱟᱱ ᱚᱠᱛᱮ ᱨᱮ ᱚᱞ ᱠᱟᱱᱟ᱾ ᱛᱮᱦᱮᱧ ᱵᱚᱱ ᱢᱮᱱ ᱠᱮᱭᱟ ᱱᱚᱣᱟ ᱨᱮᱭᱟᱜ ᱚᱱᱟ ᱢᱟᱦᱟᱛᱛᱚ ᱛᱮᱫ ᱥᱮ ᱱᱚᱣᱟ ᱨᱮᱭᱟᱜ ᱯᱟᱣᱟᱨ, ᱚᱱᱟ ᱚᱠᱟᱴᱟᱜ ᱜᱚᱦᱟᱜ ᱠᱟᱱ, ᱡᱮ ᱟᱯᱮ ᱫᱚ ᱤᱧ ᱨᱮᱱ ᱜᱚᱦᱟ ᱠᱟᱱᱟ ᱯᱮ, ᱛᱮᱦᱮᱧ ᱦᱚᱸ ᱚᱱᱟ ᱞᱮᱠᱟᱱ ᱜᱚᱦᱟ ᱵᱚᱱ ᱦᱩᱭ ᱫᱟᱲᱮᱭᱟᱜᱼᱟ? ᱥᱮ ᱛᱮᱦᱮᱧ ᱫᱚ ᱟᱵᱚ ᱞᱟᱹᱜᱤᱫ ᱥᱟᱢ ᱠᱚᱱᱥᱤᱰᱟᱨ ᱦᱩᱭ ᱠᱟᱱᱟ? ᱥᱮ ᱛᱮᱦᱮᱧ ᱫᱚ ᱛᱷᱚᱲᱟ ᱜᱟᱱ ᱯᱟᱨᱥᱮᱱᱴᱮᱡᱽ ᱜᱮ ᱠᱚ ᱜᱚᱦᱟ ᱮᱢᱚᱜ ᱦᱩᱭᱩᱜ ᱛᱟᱵᱚᱱᱟ, ᱯᱩᱨᱟᱹ ᱫᱚ ᱵᱟᱝ? ᱢᱤᱫᱴᱮᱱ ᱵᱤᱥᱣᱟᱹᱥᱤ ᱢᱮᱱᱮᱫ ᱠᱟᱱᱟᱭ, ᱵᱟᱝ ᱫᱚ ᱦᱚᱞᱟ, ᱵᱟᱝ ᱫᱚ ᱥᱮᱫᱟᱭ ᱨᱮ, ᱵᱟᱝ ᱫᱚ ᱦᱤᱡᱩᱜ ᱠᱟᱱ ᱡᱟᱦᱟᱸ ᱛᱤᱱ ᱨᱮᱜᱮ ᱩᱱᱤ ᱟᱸᱜᱚᱪ, ᱩᱱᱤ ᱫᱚ ᱢᱤᱫ ᱦᱚᱲ ᱛᱮᱜᱮ ᱦᱚᱦᱚ ᱦᱚᱪᱚ᱾ ᱛᱚᱵᱮ ᱠᱷᱟᱥ ᱥᱮ ᱵᱤᱥᱮᱥ ᱠᱟᱱ ᱫᱚ ᱵᱚᱱ ᱧᱮᱞᱮᱫ ᱠᱟᱱᱟ, ᱟᱵᱚ ᱫᱚ ᱡᱤᱥᱩ ᱢᱟᱹᱥᱤ ᱨᱮᱱ ᱜᱚᱦᱟ ᱠᱟᱱᱟ ᱵᱚᱱ᱾ ᱮᱠᱟᱞ ᱛᱮ ᱵᱮᱠᱛᱤᱜᱚᱛᱚ ᱡᱤᱭᱚᱱ ᱠᱷᱚᱱ, ᱜᱷᱟᱨᱚᱸᱡᱽ ᱡᱤᱭᱚᱱ ᱠᱷᱚᱱ, ᱢᱟᱱᱰᱤ ᱠᱚᱞᱤᱥᱤᱭᱟ ᱠᱷᱚᱱ, ᱮᱠᱟᱞ ᱛᱮ ᱟᱯᱱᱟᱨ ᱴᱚᱴᱷᱟ, ᱚᱲᱟᱜ ᱴᱷᱟᱹᱭ ᱠᱷᱚᱱ ᱫᱤᱥᱚᱢ ᱫᱷᱟᱹᱨᱛᱤ ᱢᱩᱪᱟᱹᱫ ᱫᱷᱟᱹᱵᱤᱡ ᱨᱮᱱ ᱠᱟᱱᱟ᱾ ᱟᱨ ᱚᱱᱟᱜᱮ ᱛᱮᱦᱮᱧ ᱜᱚᱦᱟ ᱫᱚᱵᱚᱱ ᱧᱮᱞᱮᱫ ᱠᱟᱱᱟ᱾ ᱟᱨ ᱚᱱᱟᱧ ᱢᱮᱱᱮᱫ ᱠᱟᱱᱟ, ᱡᱟᱦᱟᱸᱭ ᱡᱩᱫᱤ ᱱᱚᱣᱟ ᱜᱚᱦᱟᱭ ᱮᱢ ᱞᱟᱹᱜᱤᱫ ᱮ ᱥᱟᱹᱵᱤᱛ ᱩᱛᱟᱹᱨ ᱜᱮ ᱠᱷᱟᱱ, ᱩᱱᱤ ᱨᱮᱫᱚ ᱚᱱᱮ ᱮᱲᱮ ᱯᱷᱤᱠᱤᱨ ᱵᱟᱝ ᱛᱟᱦᱮᱱᱟ, ᱞᱳᱵᱷ ᱞᱟᱞᱚᱪ ᱵᱟᱝ ᱛᱟᱦᱮᱱᱟ, ᱵᱟᱹᱲᱤᱡ ᱦᱩᱫᱤᱥ ᱵᱟᱝ ᱛᱟᱦᱮᱱᱟ, ᱟᱨ ᱮᱴᱟᱜᱟᱜ ᱪᱮᱫ ᱦᱚᱸ ᱵᱟᱝ ᱛᱟᱦᱮᱱᱟ᱾ ᱩᱱᱤ ᱫᱚ ᱱᱚᱜᱼᱚ ᱱᱚᱣᱟ ᱠᱚᱭ ᱯᱩᱨᱟᱹᱣ ᱫᱟᱲᱮᱭᱟᱜᱼᱟ, ᱜᱚᱦᱟᱭ ᱮᱢ ᱫᱟᱲᱮᱭᱟᱜᱼᱟ, ᱟᱨ ᱵᱟᱝᱠᱷᱟᱱ ᱫᱚ ᱵᱟᱭ ᱮᱢ ᱫᱟᱲᱮᱭᱟᱜᱼᱟ᱾ ᱛᱚᱵᱮ ᱱᱤᱛᱚᱜ ᱫᱚ ᱪᱟᱞᱟᱣ ᱮᱱᱟ ᱮᱯᱞᱤᱠᱮᱥᱚᱱ ᱥᱮᱫ ᱵᱚᱱ ᱪᱟᱞᱟᱜᱼᱟ᱾ ᱛᱤᱦᱤᱧ ᱪᱮᱫ ᱞᱮᱠᱟᱱ ᱫᱷᱟᱹᱨᱛᱤ ᱦᱩᱭ ᱠᱚᱜᱼᱟ ᱡᱩᱫᱤ ᱡᱚᱛᱚ ᱤᱥᱟᱹᱭ ᱵᱤᱥᱣᱟᱹᱥᱤ ᱠᱚ ᱢᱟᱹᱥᱤᱭᱮ ᱦᱩᱠᱩᱢ ᱟᱠᱟᱣᱟᱫ ᱵᱚᱱ ᱞᱮᱠᱟ ᱜᱚᱦᱟ ᱵᱚᱱ ᱛᱮᱵᱚᱱ ᱯᱨᱚᱪᱟᱨ ᱵᱚᱱ ᱮᱢ ᱞᱮᱠᱷᱟᱱ? ᱛᱚᱵᱮ ᱛᱤᱦᱤᱧ ᱱᱚᱣᱟ ᱫᱷᱟᱹᱨᱛᱤ ᱫᱚ ᱪᱮᱫ ᱞᱮᱠᱟ ᱦᱩᱭ ᱠᱚᱜᱼᱟ? ᱢᱮᱛᱟᱜ ᱢᱮ, ᱱᱚᱣᱟ ᱢᱟ 30 ᱥᱟᱞ ᱜᱚᱨᱮ ᱠᱟᱱ ᱨᱮ ᱦᱩᱭ ᱠᱟᱱᱟ᱾ ᱛᱚᱵᱮ ᱡᱚᱛᱚ ᱦᱚᱲ ᱜᱮ ᱡᱩᱫᱤ ᱮᱠᱟᱞᱛᱮ ᱥᱟᱹᱨᱤ ᱜᱚᱦᱟ ᱵᱚᱱ ᱦᱩᱭ ᱞᱮᱱᱠᱷᱟᱱ, ᱵᱤᱥᱣᱟᱹᱥ ᱦᱩᱭ ᱠᱟᱛᱮ ᱮᱠᱟᱞᱛᱮ ᱡᱚᱛᱚ ᱦᱚᱲ ᱜᱮ ᱥᱟᱹᱨᱤ ᱜᱚᱦᱟ ᱱᱚᱣᱟ ᱞᱮᱠᱟᱛᱮ ᱥᱟᱦᱚᱥ ᱛᱮ, ᱯᱨᱚᱪᱟᱨ ᱥᱟᱦᱚᱥ ᱛᱮ ᱪᱟᱞᱟᱣ ᱠᱟᱛᱮ ᱠᱳᱨᱴ ᱠᱟᱪᱟᱦᱟᱹᱨᱤ ᱨᱮ ᱜᱩᱡᱩᱜ ᱞᱟᱹᱜᱤᱫ ᱦᱚᱸ ᱥᱮ ᱜᱚᱦᱟᱜ ᱞᱟᱹᱜᱤᱫ ᱦᱚᱸ ᱥᱮ ᱵᱚᱛᱚᱨ ᱵᱟᱹᱱᱩᱜᱼᱟ, ᱵᱟᱡᱟᱨ ᱴᱟᱺᱰᱤ ᱠᱚᱨᱮ ᱠᱚ ᱯᱨᱚᱪᱟᱨᱮᱫ ᱠᱟᱱ ᱛᱟᱦᱮᱸ ᱠᱟᱱᱟ᱾ ᱛᱚ ᱚᱱᱮ ᱚᱱᱠᱟᱱᱟᱜ ᱵᱚᱱ ᱯᱨᱚᱪᱟᱨ ᱞᱮᱠᱷᱟᱱ ᱛᱮᱦᱮᱧ ᱫᱷᱟᱹᱵᱤᱡ ᱥᱟᱱᱟᱢ ᱤᱥᱟᱹᱭ ᱦᱚᱲ ᱠᱚ, ᱛᱚᱵᱮ ᱪᱮᱫ ᱞᱮᱠᱟᱱᱟᱜ ᱟᱵᱚᱣᱟᱜ ᱫᱷᱟᱹᱨᱛᱤ ᱫᱚ ᱦᱩᱭ ᱠᱚᱜ ᱛᱟᱵᱚᱱᱟ? ᱛᱮᱦᱮᱧ ᱢᱟ ᱟᱵᱚ ᱟᱰᱮ ᱯᱟᱥᱮ ᱨᱮ ᱩᱰᱩᱠ ᱫᱩᱣᱟᱹᱨ ᱦᱚᱲ ᱜᱮ ᱢᱟᱹᱥᱤ ᱵᱟᱠᱚ ᱵᱟᱰᱟᱭ ᱫᱟᱲᱮᱭᱟᱜᱼᱟ᱾ ᱮᱱᱠᱷᱟᱱ ᱮᱴᱟᱜ ᱥᱟᱢᱟᱨᱤᱭᱟᱹ ᱫᱤᱥᱚᱢ ᱪᱟᱞᱟᱜ ᱨᱮᱭᱟᱜ ᱢᱟ ᱡᱟᱹᱨᱩᱲ ᱜᱮ ᱵᱚᱞᱮ, ᱮᱴᱟᱜ ᱫᱤᱥᱚᱢ ᱥᱮᱫ ᱢᱟ᱾ ᱛᱮᱦᱮᱧ ᱢᱟ ᱟᱵᱚ ᱚᱠᱟ ᱨᱮᱵᱚᱱ ᱛᱟᱦᱮᱸ, ᱟᱵᱚ ᱛᱟᱦᱮᱱ ᱴᱷᱟᱹᱭ ᱨᱮᱫᱚ ᱢᱮᱱ ᱞᱮᱠᱷᱟᱱ ᱟᱵᱚ ᱥᱚᱸᱜᱮ ᱛᱮᱠᱚ ᱠᱟᱹᱢᱤ ᱠᱟᱱ ᱦᱚᱲ ᱦᱚᱸ ᱜᱚᱦᱟ ᱵᱟᱵᱚᱱ ᱮᱢ ᱫᱟᱲᱮᱭᱟᱠᱚ ᱠᱟᱱᱟ᱾ ᱪᱮᱫᱟᱜ? ᱪᱮᱫ ᱠᱚ ᱠᱚᱢᱡᱳᱨ ᱦᱩᱭ ᱠᱚᱜᱼᱟ? ᱥᱚᱱᱚᱛ ᱡᱤᱣᱟᱜ ᱠᱟᱹᱢᱤ ᱵᱚᱱ ᱟᱠᱚᱴ ᱟᱠᱟᱫᱟ᱾ ᱟᱵᱚᱨᱮ ᱩᱱᱤᱭᱟᱜ ᱡᱤᱣᱤ ᱨᱮᱭᱟᱜ ᱠᱟᱹᱢᱤ ᱵᱟᱵᱚᱱ ᱠᱟᱹᱢᱤ ᱦᱚᱪᱚᱣᱟᱭ ᱠᱟᱱᱟ, ᱪᱟᱹᱴᱷᱟᱹᱭ ᱵᱟᱵᱚᱱ ᱟᱲᱟᱜ ᱠᱟᱱᱟ᱾ ᱠᱟᱨᱚᱱ ᱟᱥᱚᱞ ᱠᱟᱨᱚᱱ ᱚᱸᱰᱮ ᱠᱟᱱ ᱜᱮ, ᱩᱱᱤ ᱡᱤᱣᱤ ᱦᱚᱛᱮ ᱛᱮᱜᱮ ᱛᱚ ᱱᱚᱣᱟ ᱠᱚᱫᱚ ᱠᱚ ᱠᱟᱹᱢᱤ ᱫᱟᱲᱮᱭᱟᱫᱟ᱾ ᱯᱟᱹᱦᱤᱞ ᱢᱟ ᱡᱤᱥᱩ ᱢᱟᱹᱥᱤ ᱛᱟᱦᱮᱸ ᱠᱟᱱᱟ, ᱡᱤᱥᱩ ᱜᱮ ᱜᱚᱲᱚ ᱟᱞᱮᱭᱟ᱾ ᱦᱚᱭ ᱫᱟᱜ ᱦᱮᱡ ᱮᱱᱟ, ᱵᱚᱛᱚᱨ ᱮᱱᱟ, ᱡᱤᱥᱩ ᱜᱮ ᱢᱮᱱᱟ, ᱡᱟᱦᱟᱱᱟᱜ ᱜᱮ ᱡᱤᱥᱩ ᱜᱮ, ᱤᱱᱟᱹᱛᱮ ᱡᱤᱥᱩ ᱵᱚᱱᱮ᱾ ᱟᱨ ᱡᱤᱥᱩ ᱪᱟᱞᱟᱣ ᱠᱟᱱᱟ, ᱩᱱᱠᱩᱣᱟᱜ ᱠᱚᱨᱮ ᱥᱚᱦᱚᱫ ᱜᱮ ᱜᱚᱲᱚ ᱠᱮᱫ, ᱟᱨ ᱛᱤᱱᱟᱹᱜ ᱠᱚ ᱦᱮᱡ ᱱᱟᱭ ᱥᱚᱦᱚᱫ ᱜᱮ ᱠᱩᱞ ᱟᱠᱚ, ᱛᱚᱵᱮ ᱩᱛᱟᱹᱨ ᱜᱮ ᱱᱚᱣᱟ ᱢᱟᱠᱚ ᱫᱟᱲᱮᱭᱟᱜ ᱠᱟᱱᱟ᱾ ᱟᱨ ᱵᱟᱠᱷᱟᱱ ᱯᱟᱹᱦᱤᱞ ᱢᱟ ᱵᱚᱛᱚᱨ ᱛᱮᱢᱟ ᱠᱚ ᱥᱤᱧ ᱯᱚᱴᱚᱢ ᱠᱟᱱ ᱛᱟᱦᱮᱸ ᱠᱟᱱ, ᱞᱚᱠᱰᱟᱣᱩᱱ ᱠᱟᱱ ᱛᱟᱦᱮᱸ ᱠᱟᱱ᱾ ᱪᱮᱫ ᱦᱤᱡᱩᱜ ᱦᱩᱭᱩᱜᱼᱟ, ᱱᱚᱣᱟ ᱞᱮ ᱯᱨᱚᱪᱟᱨ ᱞᱮᱠᱷᱟᱱ ᱟᱞᱮ ᱦᱚᱸᱠᱚ ᱥᱟᱵ ᱤᱫᱤ ᱞᱮᱭᱟ, ᱟᱞᱮ ᱦᱚᱸᱠᱚ ᱡᱮᱦᱮᱞ ᱞᱮᱭᱟ, ᱪᱮᱫ ᱦᱩᱭᱩᱜ ᱛᱟᱞᱮᱭᱟ, ᱚᱱᱮ ᱚᱱᱠᱟ᱾ ᱛᱚ ᱛᱚᱵᱮ ᱚᱱᱟ ᱞᱮᱠᱟᱛᱮ ᱛᱤᱱ ᱨᱮᱠᱚ ᱧᱟᱢ ᱠᱮᱫ ᱠᱷᱟᱡ ᱪᱮᱫ ᱥᱤᱧ ᱵᱚᱱᱫ ᱚᱲᱟᱜ, ᱪᱮᱫ ᱡᱟᱦᱟᱸᱭ ᱠᱟᱱ ᱜᱮ ᱚᱱᱟᱨᱮ ᱪᱮᱫ ᱵᱚᱛᱚᱨ ᱟᱹᱜᱩ ᱠᱟᱛᱮ ᱥᱟᱱᱟᱢ ᱠᱚ ᱩᱰᱩᱠ ᱪᱟᱵᱟᱭᱮᱱᱟ᱾ ᱟᱭᱳ ᱵᱟᱵᱟ ᱡᱚᱛᱚ ᱠᱚ ᱠᱩᱞᱦᱤ ᱠᱚᱨᱮ ᱠᱚ ᱯᱚᱨᱪᱟ ᱠᱚ ᱫᱷᱩᱨᱟᱹᱣᱱᱟ᱾ ᱟᱨ ᱚᱱᱮ ᱚᱱᱠᱟᱛᱮ ᱚᱲᱟᱜ ᱚᱲᱟᱜ ᱠᱚ ᱫᱩᱲᱩᱵ ᱧᱟᱯᱟᱢ ᱮᱱᱟ᱾ ᱛᱚᱵᱮ ᱯᱟᱥᱮᱡ ᱥᱚᱢᱟᱡᱽ ᱡᱤᱣᱤ ᱨᱮᱭᱟᱜ ᱵᱟᱯᱛᱤᱥᱢᱟ, ᱚᱱᱮ ᱚᱠᱟᱴᱟᱜ ᱱᱚᱰᱮ ᱵᱟᱯᱛᱤᱥᱢᱟ ᱵᱚᱱ ᱧᱮᱞ ᱠᱮᱫ 5ᱭᱟᱜ ᱠᱟᱹᱞᱤ ᱨᱮ, ᱚᱱᱮ ᱚᱱᱟᱴᱟᱜ ᱯᱟᱥᱮᱡ ᱛᱷᱚᱲᱟ ᱜᱟᱱ ᱤᱢᱯᱚᱨᱴᱮᱱᱴ ᱠᱚᱢ ᱵᱚᱱ ᱮᱢᱟᱣᱟᱜ ᱠᱟᱱᱟ᱾ ᱢᱩᱪᱟᱹᱫ ᱨᱮ ᱡᱮ ᱱᱚᱣᱟ ᱟᱯᱚᱥᱛᱚᱞ ᱯᱩᱛᱷᱤ ᱫᱚ ᱟᱵᱚᱣᱟᱜ ᱚᱱᱛᱚᱨ ᱟᱹᱨᱥᱤ ᱞᱮᱠᱟᱱ ᱯᱩᱛᱷᱤ ᱠᱟᱱᱟ, ᱯᱨᱮᱠᱴᱤᱠᱟᱞ ᱯᱩᱛᱷᱤ ᱠᱟᱱᱟ᱾ ᱟᱨ ᱱᱚᱣᱟ ᱥᱮᱫ ᱛᱮ ᱟᱵᱚᱣᱟᱜ ᱫᱷᱚᱨᱚᱢ ᱡᱤᱭᱚᱱ ᱨᱮ ᱥᱮ ᱵᱤᱥᱣᱟᱹᱥ ᱡᱤᱭᱚᱱ ᱨᱮ ᱢᱤᱫᱴᱮᱱ ᱟᱹᱛ ᱮᱢᱚᱜ ᱠᱟᱱᱟ᱾ ᱚᱱᱟᱛᱮ ᱛᱮᱦᱮᱧᱟᱜ ᱵᱚᱱ ᱧᱮᱞ ᱠᱮᱫ ᱫᱚ ᱱᱚᱣᱟ ᱜᱮ ᱡᱮ ᱚᱠᱟᱴᱟᱜ ᱡᱤᱥᱩᱭ ᱠᱟᱹᱢᱤ ᱠᱮᱫ ᱫᱷᱟᱹᱨᱛᱤ ᱨᱮ, ᱞᱩᱠ ᱵᱷᱟᱹᱜᱤ ᱥᱚᱢᱵᱟᱫ ᱨᱮ ᱚᱠᱟᱴᱟᱜ ᱞᱮᱠᱟ, ᱫᱚᱥᱟᱨ ᱯᱩᱛᱷᱤ ᱨᱮ ᱚᱠᱟᱴᱟᱜ ᱞᱩᱠ ᱮ ᱚᱞᱮᱫ ᱠᱟᱱ ᱫᱚ, ᱵᱤᱥᱣᱟᱹᱥᱤ ᱟᱨ ᱱᱩᱭ ᱨᱮᱱ ᱪᱮᱞᱟ ᱠᱚ ᱦᱚᱛᱮ ᱛᱮᱜᱮ ᱯᱩᱨᱟᱹᱣ ᱤᱫᱤᱭᱮᱫ ᱠᱟᱱ ᱜᱮᱭᱟ᱾ ᱟᱨ ᱱᱚᱣᱟ ᱫᱚ ᱚᱱᱟ ᱯᱩᱨᱟᱹᱣᱮ ᱢᱮᱱᱮᱫ ᱠᱟᱱ ᱜᱮᱭᱟ᱾ ᱛᱚᱵᱮ ᱛᱮᱦᱮᱧ ᱟᱵᱚ ᱠᱟᱱ ᱜᱮᱭᱟ ᱵᱚᱱ ᱡᱤᱥᱩ ᱢᱟᱹᱥᱤᱭᱟᱜ ᱠᱟᱹᱢᱤ ᱛᱚᱸᱜᱮ ᱤᱫᱤᱭᱮᱫᱟᱭ ᱫᱚ᱾ ᱟᱨ ᱚᱱᱟ ᱞᱟᱹᱜᱤᱫ ᱦᱚᱸ ᱥᱚᱱᱚᱛ ᱡᱤᱣᱤ ᱫᱚᱭ ᱮᱢ ᱠᱟᱣᱟᱫ ᱵᱚᱱ ᱜᱮᱭᱟ᱾ ᱩᱱᱤ ᱞᱟᱲᱪᱟᱲᱮ ᱛᱮᱦᱮᱧ ᱟᱵᱚ ᱵᱟᱰᱟᱭ ᱦᱩᱭᱩᱜ ᱛᱟᱵᱚᱱᱟ᱾ ᱛᱚᱵᱮ ᱩᱛᱟᱹᱨ ᱜᱮ ᱥᱟᱦᱚᱥ, ᱫᱟᱲᱮ, ᱫᱤᱞ ᱵᱚᱱ ᱧᱟᱢᱟ ᱜᱚᱦᱟ ᱮᱢ ᱞᱟᱹᱜᱤᱫ᱾ ᱟᱨ ᱱᱚᱣᱟ ᱫᱷᱟᱹᱨᱛᱤ ᱨᱮ ᱢᱤᱫᱴᱮᱱ ᱡᱤᱣᱮᱫ ᱜᱚᱦᱟ ᱵᱚᱱ ᱦᱩᱭ ᱫᱟᱲᱮᱭᱟᱜᱼᱟ᱾ ᱟᱨ ᱚᱱᱟ ᱫᱚ ᱟᱵᱚ ᱞᱟᱹᱜᱤᱫ ᱞᱮᱠ ᱠᱟᱱ ᱜᱮᱭᱟ᱾ ᱟᱨ ᱚᱱᱟ ᱫᱚ ᱩᱱ ᱫᱷᱟᱹᱵᱤᱡ, ᱛᱤᱱ ᱫᱷᱟᱹᱵᱤᱡ ᱡᱤᱥᱩ ᱵᱟᱭ ᱨᱩᱣᱟᱹᱲ ᱦᱤᱡᱩᱜᱼᱟ, ᱚᱱᱟ ᱠᱟᱹᱢᱤ ᱫᱚ